ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱤᱱᱤᱰ ᱨᱮ ᱱᱟᱯᱟᱭ ᱚᱨᱡᱚ ᱧᱟᱢ ᱠᱷᱟᱹᱛᱤᱨ ᱢᱟᱱᱚᱛ ᱞᱮᱠᱟᱛᱮ ᱡᱟᱦᱮᱨ ᱛᱷᱟᱱ ᱨᱮ ᱟᱜᱟ ᱯᱩᱡᱟᱹ ᱯᱚᱥᱪᱤᱢ ᱵᱚᱨᱫᱷᱚᱢᱟᱱ ᱨᱮ᱾ ᱪᱷᱟᱯᱚᱞ ᱮᱱᱮᱡ ᱥᱮᱨᱮᱧ ᱫᱮᱭᱟ ᱠᱟᱛᱮ ᱥᱚᱢᱟᱡᱽ ᱨᱮᱱᱟᱜ ᱞᱟᱭᱼᱞᱟᱠᱪᱟᱨ ᱵᱟᱧᱪᱟᱣ ᱨᱮᱱᱟᱜ ᱫᱟᱭᱵᱷᱟᱨ ᱫᱚ ᱡᱚᱛᱚ ᱦᱚᱲᱟᱜ ᱜᱮ᱾ ᱫᱟᱸᱥᱟᱭ, ᱫᱚᱝ, ᱞᱟᱜᱽᱲᱮ ᱦᱮᱯᱨᱟᱣ ᱛᱟᱞᱟᱛᱮ ᱞᱟᱠᱪᱟᱨ ᱵᱟᱧᱪᱟᱣ ᱨᱮᱱᱟᱜ ᱠᱩᱨᱩᱢᱩᱴᱩ᱾ ᱢᱤᱫ ᱯᱟᱹᱴᱷᱩᱣᱟᱹ ᱵᱟᱹᱵᱩ ᱜᱤᱫᱽᱨᱟᱹᱣᱟᱜ ᱦᱟᱯᱮᱱ ᱡᱤᱭᱚᱱ ᱟᱨ ᱩᱭᱦᱟᱹᱨ ᱛᱟᱞᱟᱛᱮ ᱡᱚᱥ ᱱᱤᱥᱟᱹᱱ ᱠᱟᱛᱷᱟ᱾ ᱠᱤᱪᱷᱩ ᱫᱤᱱ ᱢᱟᱲᱟᱝ ᱥᱟᱨ ᱥᱟᱹᱜᱩᱱ ᱴᱤᱵᱷᱤ ᱪᱮᱱᱮᱞ ᱨᱮ ᱩᱪᱷᱟᱹᱱ ᱞᱮᱱᱟ ᱜᱤᱫᱽᱨᱟᱹ ᱱᱟᱯᱟᱭ ᱛᱮ ᱵᱤᱱᱤᱰ ᱮᱢ ᱫᱟᱲᱮᱭᱟᱜ ᱟᱨ ᱯᱟᱥ ᱞᱟᱹᱜᱤᱫ ᱛᱮ ᱡᱟᱦᱮᱨ ᱛᱷᱟᱱ ᱨᱮ ᱟᱜᱟ ᱯᱩᱡᱟᱹ ᱨᱮᱱᱟᱜ ᱠᱷᱚᱵᱚᱨ᱾ ᱤᱱᱟᱹ ᱛᱟᱭᱚᱢ ᱜᱮ ᱵᱤᱱᱤᱰ ᱦᱩᱭᱮᱱ ᱛᱮ ᱡᱚ ᱦᱚᱸ ᱚᱰᱚᱠ ᱮᱱᱟ᱾ ᱚᱱᱟ ᱧᱮᱞ ᱮᱱᱟ ᱱᱟᱯᱟᱭ ᱱᱚᱢᱵᱚᱨ ᱧᱟᱢ ᱠᱟᱛᱮ ᱯᱟᱥ ᱠᱮᱜᱼᱟᱭ᱾ ᱯᱳᱭᱞᱳ ᱟᱜᱟ ᱯᱩᱡᱟᱹ ᱚᱠᱛᱚ ᱜᱮ ᱜᱚᱜ ᱞᱮᱫᱟ ᱡᱮ ᱵᱷᱟᱞᱤ ᱱᱟᱢᱵᱟᱨ ᱧᱟᱢ ᱠᱟᱛᱮ ᱯᱟᱥ ᱞᱮᱠᱷᱟᱱ ᱟᱨᱦᱚᱸ ᱡᱟᱦᱮᱨ ᱛᱷᱟᱱ ᱨᱮ ᱥᱟᱨᱦᱟᱣ ᱞᱮᱠᱟᱛᱮ ᱟᱜᱟ ᱯᱩᱡᱟᱹ ᱨᱮᱱᱟᱜ᱾ ᱪᱟᱞᱟᱣᱮᱱ 16 ᱚᱠᱴᱳᱵᱚᱨ 2021 ᱦᱤᱞᱳᱜ ᱨᱚᱲ ᱨᱟᱹᱯᱩᱫ ᱛᱟᱦᱮᱸ ᱠᱟᱱ ᱠᱟᱛᱷᱟ ᱞᱮᱠᱟᱛᱮ ᱠᱟᱢᱟᱨᱦᱤᱨ ᱟᱛᱳ ᱡᱟᱦᱮᱨ ᱛᱷᱟᱱ ᱨᱮ ᱟᱜᱟ ᱯᱩᱡᱟᱹ ᱦᱩᱭ ᱮᱱᱟ᱾ ᱡᱟᱦᱟᱸᱭ ᱜᱤᱫᱽᱨᱟᱹ ᱧᱩᱛᱩᱢ ᱛᱮ ᱟᱜᱟ ᱯᱩᱡᱟᱹ ᱟᱨ ᱱᱟᱯᱟᱭ ᱚᱨᱡᱚ ᱧᱟᱢ ᱟᱠᱟᱫ ᱩᱱᱤ ᱜᱤᱫᱽᱨᱟᱹ ᱦᱚᱸ ᱟᱜᱟ ᱯᱩᱡᱟᱹ ᱨᱮᱭ ᱥᱮᱞᱮᱫ ᱞᱮᱱᱟ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱯᱟᱱᱰᱚᱵᱮᱥᱥᱚᱨ ᱛᱷᱟᱱᱟ ᱠᱟᱢᱟᱨᱦᱤᱨ ᱟᱛᱳ ᱨᱮᱱ ᱟᱹᱰᱤ ᱜᱟᱱ ᱜᱤᱫᱽᱨᱟᱹ ᱟᱨ ᱥᱮᱬᱟ ᱦᱚᱲ ᱠᱚ ᱯᱩᱡᱟᱹ ᱨᱮᱠᱚ ᱥᱮᱞᱮᱫ ᱞᱮᱱᱟ᱾ ᱜᱤᱫᱽᱨᱟᱹ ᱨᱮᱱ ᱮᱸᱜᱟᱛ ᱞᱟᱹᱭ ᱠᱮᱫᱟ ᱡᱮ ᱟᱹᱰᱤ ᱜᱟᱱ ᱦᱚᱲᱟᱜ ᱯᱟᱹᱛᱭᱟᱹᱣ ᱡᱟᱱᱟᱢ ᱟᱠᱟᱱᱟ ᱥᱮ ᱢᱮᱱᱟᱜᱼᱟ, ᱢᱚᱱᱫᱤᱨ ᱮᱢᱟᱱ ᱠᱚᱨᱮ ᱯᱩᱡᱟᱹ ᱞᱮᱠᱷᱟᱱ ᱜᱮ ᱵᱚᱸᱜᱟ ᱵᱩᱨᱩ ᱟᱸᱡᱚᱢᱟᱭ᱾ ᱢᱮᱱᱠᱷᱟᱱ ᱚᱱᱟ ᱫᱚ ᱥᱟᱱᱛᱟᱞ ᱥᱚᱢᱟᱡᱽ ᱞᱮᱠᱟ ᱛᱮᱫᱚ ᱮᱠᱟᱞ ᱜᱮ ᱵᱟᱝ ᱴᱷᱤᱠᱟ᱾ ᱟᱯᱱᱟᱨ ᱨᱮᱱ ᱵᱚᱸᱜᱟ ᱵᱩᱨᱩ ᱠᱚ ᱵᱟᱹᱜᱤ ᱠᱟᱛᱮ ᱪᱷᱟᱹᱛᱤᱠ ᱠᱚᱨᱮᱱ ᱵᱚᱸᱜᱟ ᱵᱩᱨᱩ ᱴᱷᱮᱱ ᱪᱟᱞᱟᱜ ᱫᱚ ᱮᱠᱟᱞ ᱜᱮ ᱵᱟᱝ᱾ ᱟᱯᱱᱟᱨ ᱨᱮᱱ ᱵᱚᱸᱜᱟ ᱵᱩᱨᱩ ᱴᱷᱮᱱ ᱱᱮᱦᱚᱨ ᱞᱮᱠᱷᱟᱱ ᱜᱮ ᱜᱟᱱᱚᱜᱼᱟ᱾ ᱟᱯᱱᱟᱨ ᱨᱮᱱ ᱵᱚᱸᱜᱟ ᱵᱩᱨᱩ ᱴᱷᱮᱱ ᱜᱮᱵᱚᱱ ᱵᱚᱸᱜᱟ ᱵᱩᱨᱩᱭ ᱢᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱜᱚᱢᱠᱮ ᱠᱚ ᱡᱚᱦᱟᱨ ᱜᱮ᱾ ᱦᱚᱸᱜᱼᱚᱭ ᱯᱮ ᱵᱚᱸᱜᱟ ᱵᱩᱨᱩ ᱠᱮᱫ ᱛᱟᱵᱚᱱᱟ, ᱪᱮᱫ ᱦᱚᱛᱮᱡ ᱛᱮ ᱛᱮᱦᱮᱧ ᱫᱚ ᱯᱮ ᱡᱟᱦᱮᱨ ᱨᱮᱯᱮ ᱵᱚᱸᱜᱟᱭᱮᱱᱟ? ᱛᱮᱦᱮᱧ ᱢᱟ ᱵᱟᱦᱟ ᱦᱚᱸ ᱵᱟᱝ ᱠᱟᱱ, ᱥᱚᱨᱦᱟᱭ ᱦᱚᱸ ᱵᱟᱝ ᱠᱟᱱ, ᱟᱨ ᱪᱮᱫ ᱦᱚᱸ ᱵᱟᱝ ᱠᱟᱱᱟ, ᱢᱮᱱᱠᱷᱟᱱ ᱵᱚᱸᱜᱟᱭᱮᱱ ᱯᱮ ᱦᱚᱸᱜᱼᱚᱭ ᱧᱮᱞ᱾ ᱦᱮᱸ, ᱟᱫᱚ ᱱᱚᱰᱮ ᱫᱚ ᱵᱟᱱᱟᱨ ᱱᱟᱭᱠᱮ ᱜᱮ ᱦᱮᱱᱟᱜ ᱞᱤᱧᱟᱹ᱾ ᱟᱫᱚ ᱱᱚᱰᱮ ᱫᱚ ᱦᱩᱭᱩᱜ ᱠᱟᱱᱟ, ᱱᱤᱭᱟᱹ ᱢᱟᱲᱟᱝ ᱨᱮ ᱠᱟᱛᱷᱟᱭᱚᱜ ᱠᱟᱱᱟ, ᱢᱟᱱᱮ ᱫᱮᱵᱫᱟᱥ ᱥᱚᱨᱮᱱ ᱨᱮᱱ ᱜᱤᱫᱽᱨᱟᱹ ᱮᱴᱟᱜ ᱡᱟᱭᱜᱟ ᱨᱮ ᱵᱷᱚᱨᱛᱤ ᱛᱟᱦᱮᱸ ᱠᱟᱱᱟ, ᱢᱟᱱᱮ ᱥᱠᱩᱞ ᱨᱮ᱾ ᱟᱫᱚ ᱯᱚᱨᱤᱠᱠᱷᱟ ᱞᱟᱹᱭᱛᱮ ᱱᱤᱭᱟᱹ ᱢᱟᱲᱟᱝ ᱨᱮ ᱦᱚᱛᱮ ᱯᱟᱨᱮ ᱦᱩᱭᱩᱜ ᱠᱟᱱᱟ, ᱱᱚᱰᱮ ᱟᱨᱠᱤ ᱢᱤᱫᱴᱮᱡ ᱠᱤᱱ ᱨᱚᱲ ᱵᱟᱹᱲᱤᱡ ᱦᱚᱴᱚ ᱞᱮᱫᱟ ᱥᱮ ᱟᱨᱠᱤ ᱢᱟᱱᱟᱱ ᱢᱟᱱᱥᱤᱠ ᱦᱚᱴᱚ ᱞᱮᱫᱟ ᱠᱤᱱ᱾ ᱟᱫᱚ ᱱᱚᱣᱟ ᱨᱮ ᱨᱮᱡᱟᱞᱴ ᱟᱨᱠᱤ ᱠᱟᱛᱷᱟᱭᱚᱜ ᱠᱟᱱᱟ ᱵᱷᱟᱹᱜᱤ ᱧᱟᱢ ᱟᱠᱟᱫ ᱛᱮ, ᱟᱫᱚ ᱛᱤᱦᱤᱧ ᱫᱚ ᱥᱩᱫᱤᱯ ᱥᱚᱨᱮᱱ ᱟᱨᱠᱤ ᱠᱟᱛᱷᱟᱭᱚᱜ ᱠᱟᱱᱟ ᱠᱩᱥᱤᱛᱮ ᱨᱟᱹᱥᱠᱟᱹ ᱛᱮ ᱡᱮ ᱱᱩᱠᱩ ᱠᱚ ᱵᱚᱸᱜᱟ ᱵᱩᱨᱩ ᱴᱷᱮᱱ ᱟᱨᱦᱚᱸ ᱟᱹᱨᱡᱤ ᱦᱟᱛᱟᱣ ᱡᱮ ᱦᱟᱯᱮᱱ ᱫᱤᱱ ᱦᱤᱞᱳᱜ ᱟᱨᱦᱚᱸ ᱡᱟᱛᱮ ᱟᱨᱠᱤᱧ ᱯᱟᱥ ᱠᱚᱜ ᱢᱟ᱾ ᱟᱫᱚ ᱚᱱᱠᱟ ᱞᱮᱠᱟ ᱠᱟᱛᱮᱫ ᱢᱤᱫᱴᱟᱝ ᱨᱮᱡᱟᱞᱴ ᱟᱨᱠᱤ ᱵᱷᱟᱹᱞᱤᱭ ᱮᱢ ᱟᱠᱟᱫ ᱛᱮ ᱠᱟᱛᱷᱟᱭᱚᱜ ᱠᱟᱱᱟ ᱟᱭᱟᱜ ᱠᱩᱥᱤ ᱨᱟᱹᱥᱠᱟᱹ ᱛᱮ ᱛᱤᱦᱤᱧ ᱫᱚᱞᱤᱧ ᱵᱚᱸᱜᱟ ᱠᱮᱫᱼᱟ᱾ ᱛᱤᱦᱤᱧ ᱫᱚ ᱦᱳᱭᱛᱳ ᱵᱟᱦᱟ ᱦᱚᱸ ᱵᱟᱝ ᱠᱟᱱᱟ, ᱥᱚᱨᱦᱟᱭ ᱦᱚᱸ ᱵᱟᱝ ᱠᱟᱱᱟ᱾ ᱟᱨ ᱟᱵᱚᱨᱮᱱ ᱱᱚᱰᱮ ᱡᱟᱦᱟᱸ ᱦᱳᱭᱛᱳ ᱯᱮ ᱧᱮᱞ ᱧᱟᱢᱮᱫ ᱠᱟᱱ ᱛᱟᱵᱚᱱᱟ, ᱱᱚᱣᱟ ᱫᱚ ᱦᱩᱭᱩᱜ ᱠᱟᱱᱟ ᱡᱮ ᱟᱛᱮ ᱯᱟᱨᱮ ᱦᱩᱭᱩᱜ ᱠᱟᱱᱟ, ᱟᱹᱞᱤᱧ ᱫᱚ ᱢᱟᱱᱮ ᱡᱟᱦᱟᱸᱭ ᱠᱚᱣᱟᱜ ᱜᱮ ᱚᱥᱩᱵᱤᱫᱷᱟ ᱵᱮᱥᱩᱵᱤᱫᱷᱟ ᱦᱩᱭ ᱞᱮᱱᱠᱷᱟᱱ, ᱟᱫᱚ ᱡᱮ ᱯᱩᱡᱟᱹ ᱦᱤᱞᱳᱜ ᱜᱮ ᱡᱮ ᱱᱚᱝᱠᱟ ᱠᱟᱹᱢᱤ ᱦᱩᱭᱩᱜ, ᱛᱟ ᱫᱚ ᱵᱟᱝ᱾ ᱟᱹᱞᱤᱧ ᱫᱚ ᱱᱚᱰᱮ ᱫᱚ ᱠᱟᱛᱷᱟ ᱦᱩᱭᱩᱜ ᱠᱟᱱᱟ, ᱟᱵᱚᱨᱮᱱ ᱱᱩᱠᱩ ᱡᱮ ᱢᱟᱨᱟᱝ ᱵᱩᱨᱩ, ᱡᱟᱦᱮᱨ ᱮᱨᱟ ᱠᱚ, ᱢᱚᱬᱮ ᱠᱚ, ᱛᱩᱨᱩᱭ ᱠᱚ ᱡᱟᱦᱟᱸᱭ ᱦᱮᱱᱟᱜ ᱠᱚ, ᱟᱫᱚ ᱱᱩᱠᱩ ᱠᱚ ᱱᱚᱜᱼᱚᱭ ᱡᱮ ᱵᱤᱵᱷᱤᱱᱱᱚ ᱦᱚᱲ ᱠᱚᱦᱚᱸ ᱠᱚ ᱦᱤᱡᱩᱜ ᱜᱮᱭᱟ ᱠᱚ, ᱟᱫᱚ ᱱᱚᱝᱠᱟ ᱜᱮ ᱡᱟᱦᱟᱱᱟᱜ ᱠᱚᱠᱚ ᱦᱟᱨᱠᱮᱛ ᱥᱟᱥᱮᱛ ᱨᱮᱠᱚ ᱯᱟᱲᱟᱣ ᱞᱮᱱᱠᱷᱟᱱ, ᱟᱫᱚ ᱱᱚᱰᱮ ᱚᱱᱠᱟ ᱠᱚ ᱨᱚᱲ ᱟᱠᱚ ᱟᱨ ᱟᱹᱞᱤᱧ ᱱᱚᱝᱠᱟ ᱜᱮᱞᱤᱧ ᱯᱩᱡᱟᱹ ᱠᱟᱛᱟ ᱠᱚᱣᱟ, ᱵᱚᱸᱜᱟ ᱵᱩᱨᱩ ᱠᱟᱛᱟ ᱠᱚᱣᱟᱞᱤᱧ᱾ ᱟᱫᱚ ᱱᱚᱜᱼᱚᱭ ᱱᱟᱭ ᱵᱟᱲᱮ ᱱᱟᱯᱟᱭ ᱵᱟᱲᱮ ᱜᱮ ᱥᱟᱱᱟᱢ ᱦᱚᱲ ᱠᱚᱠᱚ ᱞᱟᱹᱭᱮᱫ ᱛᱮ ᱠᱟᱛᱷᱟ ᱦᱩᱭᱩᱜ ᱠᱟᱱᱟ, ᱥᱮ ᱟᱨᱠᱤ ᱠᱟᱛᱷᱟ ᱦᱩᱭᱩᱜ ᱠᱟᱱᱟ ᱡᱟᱦᱟᱱᱟᱜ ᱠᱚᱦᱚᱸ ᱱᱤᱝᱠᱟ ᱟᱨᱠᱤ ᱠᱟᱛᱷᱟ ᱦᱩᱭᱩᱜ ᱠᱟᱱᱟ ᱡᱟᱦᱟᱸᱭ ᱱᱩᱭ ᱱᱟᱭᱠᱮ ᱵᱟᱵᱟ ᱦᱮᱱᱟᱭ ᱛᱟᱹᱞᱤᱧᱟ, ᱱᱩᱭ ᱠᱤᱪᱷᱩ ᱨᱟᱱ ᱢᱩᱨᱜᱟᱹᱱ ᱠᱚᱦᱚᱸ ᱟᱨᱠᱤ ᱵᱟᱲᱟᱭᱟ ᱤᱱᱠᱟ ᱫᱚ᱾ ᱟᱫᱚ ᱱᱚᱣᱟ ᱨᱟᱱ ᱢᱩᱨᱜᱟᱹᱱ ᱠᱚᱦᱚᱸ ᱢᱚᱴᱟᱢᱩᱴᱤ ᱟᱨᱠᱤ ᱨᱟᱱ ᱢᱩᱨᱜᱟᱹᱱ ᱠᱚ ᱛᱟᱹᱞᱤᱧᱟ᱾ ᱱᱮᱜᱼᱮ ᱱᱤᱝᱠᱟ ᱟᱨᱠᱤ ᱵᱤᱥᱚᱭ ᱠᱚᱫᱚ᱾ ᱟᱫᱚ ᱱᱚᱣᱟ ᱫᱚ ᱦᱟᱸᱜ ᱟᱫᱚ ᱟᱡ ᱮ ᱞᱟᱹᱭ ᱠᱟᱜᱼᱟ ᱡᱮ ᱟᱥᱚᱞᱮ ᱯᱟᱨᱮᱭᱚᱜ ᱠᱟᱱᱟ, ᱡᱩᱫᱤ ᱟᱨᱠᱤ ᱦᱟᱸᱜ ᱮ ᱯᱟᱥ ᱨᱩᱣᱟᱹᱲᱟ ᱟᱨᱦᱚᱸ, ᱛᱟᱦᱚᱞᱮ ᱠᱤᱱᱛᱩ ᱟᱥᱚᱞᱮ ᱯᱟᱨᱮᱭᱚᱜ ᱠᱟᱱᱟ ᱱᱚᱣᱟ ᱡᱟᱦᱟᱸ ᱫᱚ ᱥᱟᱞᱮ ᱨᱮ ᱟᱨᱠᱤ ᱵᱟᱦᱟ ᱦᱟᱸᱜ ᱵᱚᱱ ᱵᱚᱸᱜᱟᱭᱮᱫ ᱫᱚ, ᱟᱫᱚ ᱚᱱᱟᱨᱮ ᱟᱹᱠᱤᱱ ᱡᱟᱦᱟᱸ ᱦᱟᱲᱟᱢ ᱵᱩᱲᱦᱤ ᱠᱤᱱ ᱦᱮᱡ ᱞᱮᱱ, ᱟᱫᱚ ᱱᱚᱣᱟ ᱚᱠᱟ ᱠᱤᱱ ᱨᱚᱲ ᱵᱟᱹᱲᱤᱡ ᱟᱠᱟᱫ ᱫᱚ, ᱱᱚᱣᱟ ᱫᱚ ᱦᱟᱸᱜ ᱟᱹᱠᱤᱱᱟᱜ ᱫᱤᱥᱟᱹ ᱛᱮᱜᱮ ᱚᱱᱟ ᱥᱟᱠᱮᱛ ᱫᱚ ᱟᱨᱦᱚᱸ ᱠᱤᱱ ᱟᱹᱜᱩ ᱦᱚᱴᱚ ᱠᱟᱜᱼᱟ᱾ ᱜᱚᱢᱠᱮ, ᱱᱚᱸᱰᱮᱱᱟᱜ ᱤᱭᱟᱹ ᱫᱚ ᱴᱷᱤᱠᱟᱹᱱᱟ ᱫᱚ ᱪᱮᱫ ᱠᱟᱱᱟ? ᱱᱚᱸᱰᱮᱱᱟᱜ ᱴᱷᱤᱠᱟᱹᱱᱟ ᱫᱚ ᱠᱟᱢᱟᱨ ᱦᱤᱲ ᱠᱚ ᱢᱮᱛᱟᱜ ᱠᱟᱱᱟ᱾ ᱠᱟᱢᱟᱨ ᱦᱤᱲ ᱜᱮ ᱥᱮᱫᱟᱭ ᱦᱟᱲᱟᱢ ᱠᱚᱠᱚ ᱧᱩᱛᱩᱢ ᱦᱚᱴᱚ ᱠᱟᱫᱟ, ᱟᱫᱚ ᱚᱱᱟ ᱧᱩᱛᱩᱢ ᱜᱮ ᱦᱮᱱᱟᱜᱼᱟ ᱮᱠᱷᱚᱱᱳ᱾ ᱯᱚᱥᱪᱤᱢ ᱵᱟᱝᱞᱟ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ᱾ ᱯᱚᱥᱪᱤᱢ ᱵᱚᱨᱫᱷᱚᱢᱟᱱ ᱨᱮᱱᱟᱜ ᱠᱟᱱᱟ᱾ ᱟᱫᱚ ᱢᱟᱱᱮ ᱱᱤᱭᱟᱹ ᱫᱩᱨᱜᱟᱯᱩᱨ ᱤᱭᱟᱹ ᱨᱮᱜᱮ ᱦᱮᱱᱟᱜᱼᱟ᱾ ᱟᱰᱮ ᱯᱟᱥᱮ ᱟᱰᱮ ᱯᱟᱥᱮ ᱨᱮᱜᱮ ᱦᱮᱱᱟᱜᱼᱟ, ᱞᱳᱫᱷᱟ ᱵᱞᱚᱠ ᱠᱟᱱ ᱛᱟᱞᱮᱭᱟ᱾ ᱟᱫᱚ ᱱᱚᱰᱮᱱᱤᱡ ᱫᱚ ᱤᱧ ᱫᱚ ᱱᱟᱭᱠᱮ ᱦᱚᱲ ᱠᱟᱹᱱᱟᱹᱧ᱾ ᱥᱮᱫᱟᱭ ᱦᱟᱲᱟᱢ ᱠᱚ ᱟᱢᱚᱞ ᱠᱷᱚᱡ ᱜᱮᱠᱚ ᱫᱚᱦᱚ ᱦᱚᱴᱚ ᱟᱠᱟᱫᱤᱧᱟ, ᱰᱟᱺᱜᱩᱣᱟᱹ ᱵᱤᱫᱟᱹᱞ ᱠᱷᱚᱡ ᱜᱮ᱾ ᱛᱚᱠᱷᱚᱱ ᱠᱷᱚᱡ ᱯᱩᱡᱟᱹ ᱛᱮᱜᱮ ᱦᱤᱱᱟᱹᱧᱟ᱾ ᱟᱫᱚ ᱚᱱᱮ ᱠᱤ ᱱᱮᱛᱟᱨ ᱠᱚ ᱠᱚᱲᱟ ᱜᱤᱫᱽᱨᱟᱹ ᱠᱚ ᱵᱮᱥᱚᱜ ᱠᱟᱱ ᱜᱮᱭᱟ ᱠᱚ᱾ ᱱᱚᱜᱼᱚᱭ ᱵᱮᱥᱚᱜ ᱠᱚᱲᱟ ᱜᱤᱫᱽᱨᱟᱹ ᱠᱚ ᱢᱟᱱᱮ ᱵᱟᱠᱚ ᱥᱮᱬᱟ ᱟᱠᱟᱫᱟ ᱮᱠᱷᱚᱱᱳ, ᱟᱨ ᱱᱚᱛᱮ ᱥᱮᱬᱟ ᱥᱮᱫ ᱦᱚᱸ ᱵᱟᱠᱚ ᱞᱟᱦᱟᱜ ᱠᱟᱱᱟ᱾ ᱟᱫᱚ ᱯᱩᱡᱟᱹ ᱟᱹᱜᱩᱭᱮᱫ ᱠᱟᱱ ᱜᱤᱭᱟᱹᱧ᱾ ᱱᱩᱭ ᱡᱮᱢᱚᱱ ᱛᱤᱦᱤᱧ ᱥᱩᱡᱤᱛ, ᱱᱩᱭ ᱫᱮᱵᱽᱫᱟᱥ ᱵᱟᱹᱵᱩ ᱨᱮᱱ ᱠᱚᱲᱟ, ᱠᱩᱥᱤ ᱨᱟᱹᱥᱠᱟᱹ ᱛᱮᱜᱮ ᱱᱚᱰᱮ ᱵᱟᱠᱷᱮᱲ ᱦᱚᱴᱚ ᱞᱮᱫᱟ, ᱟᱨ ᱠᱩᱥᱤ ᱨᱟᱹᱥᱠᱟᱹ ᱛᱮᱜᱮ ᱛᱤᱦᱤᱧ ᱦᱚᱸᱭ ᱢᱮᱱᱫᱟ, ᱡᱚᱠᱷᱚᱱ ᱤᱧ ᱡᱟᱦᱟᱸᱧ ᱵᱟᱠᱷᱮᱲ ᱦᱚᱴᱚ ᱞᱮᱫᱟ, ᱚᱱᱟ ᱢᱚᱴᱟᱢᱩᱴᱤ ᱵᱷᱟᱜᱮ ᱜᱮ ᱨᱮᱡᱟᱞᱴ ᱤᱧ ᱧᱟᱢ ᱠᱟᱜᱼᱟ, ᱯᱚᱨᱤᱠᱠᱷᱟ ᱠᱚᱧ ᱞᱟᱦᱟ ᱟᱠᱟᱱᱟ᱾ ᱟᱫᱚ ᱚᱱᱟ ᱠᱩᱥᱤ ᱛᱮ ᱱᱚᱣᱟ ᱫᱚ ᱟᱹᱜᱩ ᱦᱚᱴᱚ ᱞᱮᱫᱟ᱾ ᱱᱚᱣᱟ ᱫᱚ ᱮᱴᱟᱜ ᱱᱤᱭᱮ ᱛᱮᱫᱚ ᱵᱟᱝ, ᱢᱟᱱᱮ ᱡᱟᱦᱟᱱᱟᱜ ᱜᱮ ᱟᱵᱚ ᱦᱚᱲ ᱥᱚᱢᱟᱡᱽ ᱨᱮᱭᱟᱜ ᱡᱟᱦᱟᱸ ᱵᱚᱸᱜᱟ ᱵᱩᱨᱩ ᱠᱚ ᱛᱟᱦᱮᱱᱟ, ᱱᱩᱠᱩ ᱠᱚ ᱡᱩᱫᱤ ᱱᱚᱝᱠᱟ ᱵᱚᱱ ᱢᱟᱱᱚᱛ ᱤᱫᱤ ᱠᱚᱣᱟ, ᱛᱟᱦᱚᱞᱮ ᱠᱚ ᱧᱮᱞ ᱵᱚᱱ ᱜᱮᱭᱟ᱾ ᱟᱨ ᱮᱠᱟᱞ ᱡᱩᱫᱤ ᱵᱚᱱ ᱦᱤᱲᱤᱧ ᱠᱮᱠᱚᱣᱟ, ᱡᱮ ᱦᱤᱞᱳᱜ ᱵᱚᱱ ᱵᱟᱦᱟ ᱥᱚᱨᱦᱟᱭᱚᱜᱼᱟ, ᱧᱩ ᱵᱩᱞ ᱠᱟᱛᱮ ᱵᱚᱱ ᱡᱚᱦᱟᱨ ᱦᱚᱸᱵᱚᱱ ᱡᱚᱦᱟᱨ ᱟᱠᱚᱣᱟ, ᱯᱩᱡᱟᱹ ᱦᱚᱸᱵᱚᱱ ᱯᱩᱡᱟᱹ ᱟᱠᱚᱣᱟ, ᱠᱷᱟᱹᱞᱤ ᱞᱟᱡ ᱨᱮᱜᱮ ᱵᱚᱱ ᱯᱩᱡᱟᱹᱭᱟ, ᱚᱱᱟ ᱠᱚᱫᱚ ᱟᱹᱰᱤ ᱟᱨ ᱱᱚᱜᱼᱚᱭ ᱠᱚ ᱫᱩᱨᱜᱟᱹ ᱯᱩᱡᱟᱹᱭᱮᱫ, ᱟᱵᱚ ᱢᱟ ᱯᱚᱥᱪᱤᱢ ᱵᱟᱝᱞᱟ ᱯᱚᱱᱚᱛ ᱨᱮᱢᱟ ᱧᱮᱞᱚᱜ ᱠᱟᱱ ᱫᱚᱢᱮ ᱫᱷᱩᱢᱫᱷᱟᱢ ᱠᱚ ᱫᱩᱨᱜᱟᱹ ᱯᱩᱡᱟᱹᱭᱮᱫ᱾ ᱫᱷᱩᱢᱫᱷᱟᱢ ᱚᱸᱰᱮ ᱜᱮᱛᱚ ᱟᱵᱚ ᱥᱟᱱᱛᱟᱲ ᱵᱚᱭᱦᱟ ᱠᱚ ᱚᱱᱛᱮ ᱠᱚ ᱜᱚᱲᱚ ᱟᱠᱚᱣᱟ, ᱠᱤᱱᱛᱩ ᱱᱤᱡᱮᱨᱮᱱ ᱵᱚᱸᱜᱟ ᱫᱚ ᱵᱟᱠᱚ ᱫᱤᱥᱟᱹ ᱠᱚᱣᱟ᱾ ᱡᱚᱠᱷᱚᱱ ᱠᱷᱩᱵ ᱵᱤᱯᱚᱫ ᱨᱮᱠᱚ ᱯᱟᱲᱟᱜᱼᱟ, ᱛᱚᱠᱷᱚᱱ ᱫᱚ ᱠᱷᱩᱵᱮ ᱠᱚ ᱡᱚᱦᱟᱨ ᱟᱠᱚ, ᱱᱮᱦᱚᱨᱚᱜᱼᱟ ᱠᱚ, ᱟᱫᱚ ᱛᱤᱥ ᱦᱚᱸ ᱵᱟᱢ ᱮᱢᱟᱭᱟ ᱡᱚᱢ, ᱟᱨ ᱢᱤᱫ ᱫᱤᱱᱮᱢ ᱱᱮᱦᱚᱨ ᱡᱚᱦᱟᱨᱮᱭᱟ, ᱟᱫᱚᱭ ᱵᱟᱧᱪᱟᱣ ᱢᱮᱭᱟ? ᱵᱚᱨᱟᱵᱚᱨ ᱜᱮ ᱟᱢᱨᱮᱱ ᱜᱤᱫᱽᱨᱟᱹ ᱪᱮᱫ ᱞᱮᱠᱟᱢ ᱧᱮᱞᱮ ᱠᱟᱱᱟ, ᱚᱱᱠᱟᱢ ᱧᱮᱞ ᱤᱫᱤᱭᱮ ᱠᱷᱟᱡ ᱫᱚ ᱩᱱᱤ ᱦᱚᱸᱭ ᱧᱮᱞ ᱢᱮᱜᱮᱭᱟ᱾ ᱟᱨ ᱵᱟᱢ ᱧᱮᱞᱮ ᱠᱷᱟᱡ ᱫᱚ ᱢᱤᱫ ᱫᱤᱱᱮᱢ ᱱᱮᱦᱚᱨᱚᱜᱼᱟ, ᱚᱱᱟ ᱫᱚ ᱵᱟᱭ ᱯᱟᱹᱛᱭᱟᱹᱣ ᱟᱢᱟ᱾ ᱚᱱᱟᱛᱮ ᱩᱱᱤᱭᱟᱜ ᱫᱚ ᱮᱴᱟᱜ ᱠᱚᱫᱚ ᱛᱮᱦᱮᱧ ᱫᱚ ᱵᱟᱹᱞᱤᱧ ᱯᱩᱡᱟᱹ ᱞᱮᱫᱟ, ᱱᱚᱣᱟ ᱨᱚᱲ ᱦᱚᱴᱚ ᱞᱮᱫᱟ ᱡᱮ ᱤᱧ ᱯᱚᱨᱤᱠᱠᱷᱟᱧ ᱯᱟᱥ ᱞᱮᱠᱷᱟᱡ ᱤᱧ ᱯᱩᱡᱟᱹ ᱯᱟᱴᱟᱧ ᱦᱟᱸᱜ, ᱡᱟᱦᱟᱸ ᱦᱤᱡᱩᱜ ᱠᱟᱱ ᱡᱟᱦᱟᱸ ᱵᱟᱦᱟ ᱯᱚᱨᱚᱵᱽ ᱨᱮ, ᱚᱱᱟᱨᱤᱧ ᱯᱩᱡᱟᱹ ᱯᱟᱴᱟ᱾ ᱟᱫᱚ ᱱᱚᱣᱟ ᱫᱚ ᱠᱩᱥᱤ ᱛᱮ ᱟᱡ ᱮ ᱵᱚᱸᱜᱟ ᱛᱷᱟᱱ ᱠᱚᱦᱚᱸᱭ ᱧᱮᱞ ᱦᱚᱴᱚ ᱠᱟᱫᱟ, ᱟᱨ ᱚᱱᱮ ᱠᱩᱥᱤ ᱛᱮ ᱱᱚᱣᱟ ᱫᱚᱭ ᱧᱟᱯᱟᱢ ᱪᱟᱞᱟᱣ ᱮᱱᱟ᱾ ᱱᱤᱭᱟᱹ ᱞᱟᱹᱜᱤᱫ ᱜᱮ ᱦᱮᱡ ᱞᱮᱱᱟ᱾ ᱠᱟᱹᱴᱤᱡ ᱩᱢᱮᱨ ᱨᱮᱫᱚ ᱠᱟᱹᱴᱤᱡ ᱜᱤᱫᱽᱨᱟᱹ ᱠᱚ ᱟᱹᱰᱤ ᱞᱮᱠᱟᱱ ᱠᱷᱮᱞ ᱠᱚᱛᱮ ᱩᱱᱩᱢ ᱠᱚ ᱛᱟᱦᱮᱱᱟ᱾ ᱱᱮᱛᱟᱨ ᱠᱟᱛᱮ ᱧᱮᱞᱚᱜᱚᱜ ᱠᱟᱱᱟ, ᱥᱢᱟᱨᱴ ᱯᱷᱳᱱ ᱨᱮᱠᱚ ᱠᱷᱮᱞ ᱠᱟᱱᱟ᱾ ᱡᱚᱢ ᱧᱩ, ᱚᱞᱚᱜ ᱯᱟᱲᱦᱟᱣ ᱡᱚᱛᱚ ᱜᱮᱠᱚ ᱦᱤᱲᱤᱧ ᱪᱟᱵᱟᱜ ᱠᱟᱱᱟ᱾ ᱚᱲᱟᱜ ᱨᱮ ᱡᱚᱢ ᱵᱟᱝ ᱠᱩᱞᱟᱹᱜ ᱠᱟᱱ ᱨᱮᱦᱚᱸ ᱥᱢᱟᱨᱴ ᱯᱷᱳᱱ ᱫᱚᱢ ᱧᱟᱢ ᱜᱮᱭᱟ᱾ ᱱᱚᱝᱠᱟ ᱢᱤᱫ ᱵᱟᱨ ᱜᱷᱟᱨᱚᱸᱡᱽ ᱠᱚᱨᱮ ᱧᱮᱞᱚᱜᱚᱜ ᱠᱟᱱ ᱜᱮᱭᱟ᱾ ᱱᱚᱝᱠᱟ ᱦᱚᱸ ᱧᱮᱞᱚᱜᱚᱜ ᱠᱟᱱᱟ, ᱥᱢᱟᱨᱴ ᱯᱷᱳᱱ ᱵᱟᱭ ᱧᱮᱞ ᱞᱮᱠᱷᱟᱱ ᱡᱚᱢ ᱜᱮ ᱵᱟᱭ ᱡᱚᱢ ᱦᱚᱪᱚ ᱫᱟᱲᱮᱭᱟᱭᱟ᱾ ᱚᱱᱟ ᱠᱷᱟᱹᱛᱤᱨ ᱱᱤᱛ ᱢᱟ ᱵᱟᱹᱲᱤᱡᱚᱜ ᱠᱟᱱ ᱜᱮ, ᱜᱚᱴᱟ ᱡᱤᱱᱫᱮᱜᱤ ᱜᱮ ᱪᱟᱵᱟ ᱩᱛᱟᱹᱨᱚᱜ ᱠᱟᱱᱟ᱾ ᱚᱞᱚᱜ ᱯᱟᱲᱦᱟᱣ, ᱜᱚ ᱵᱟᱵᱟ, ᱜᱟᱛᱮ ᱯᱮᱲᱟ ᱡᱷᱚᱛᱚ ᱠᱷᱚᱱ ᱟᱹᱰᱤ ᱥᱟᱺᱜᱤᱧ ᱛᱮᱭᱟᱨᱚᱜ ᱠᱟᱱᱟ᱾ ᱥᱚᱢᱟᱡᱽ ᱨᱮᱱᱟᱜ ᱨᱩ ᱨᱟᱦᱟ, ᱮᱱᱮᱡ ᱥᱮᱨᱮᱧ ᱥᱮᱬᱟ ᱡᱚᱝ ᱵᱚᱫᱚᱞ ᱪᱷᱟᱯᱚᱞ ᱮᱱᱮᱡ ᱨᱮᱜᱮ ᱨᱟᱹᱥᱠᱟᱹ ᱠᱚ ᱵᱩᱡᱷᱟᱹᱣᱮᱫ ᱠᱟᱱᱟ᱾ ᱱᱚᱣᱟ ᱛᱮ ᱥᱚᱢᱟᱡᱽ ᱨᱮᱱᱟᱜ ᱨᱩ ᱨᱟᱦᱟ ᱥᱮ ᱞᱟᱠᱪᱟᱨ ᱟᱫᱚᱜ ᱠᱟᱱᱟ᱾ ᱚᱠᱛᱚ ᱢᱮᱱᱟᱜ ᱨᱮ ᱥᱚᱢᱟᱡᱽ ᱨᱮᱱᱟᱜ ᱞᱟᱭ ᱞᱟᱠᱪᱟᱨ ᱥᱟᱵ ᱫᱚᱦᱚᱭ ᱞᱟᱹᱠᱛᱤ ᱟᱹᱰᱤ ᱢᱮᱱᱟᱜᱼᱟ᱾ ᱴᱷᱤᱠ ᱱᱚᱝᱠᱟᱱ ᱚᱠᱛᱚ ᱥᱮ ᱦᱩᱰᱤᱧ ᱩᱢᱮᱨ ᱠᱷᱚᱱ ᱜᱮ ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱛᱷᱟᱱᱟ ᱢᱟᱨᱮᱰᱤ ᱟᱛᱳ ᱨᱮᱱ ᱵᱟᱨᱭᱟ ᱵᱟᱹᱵᱩ ᱥᱚᱱᱛᱳᱥ ᱴᱩᱰᱩ, ᱯᱨᱚᱫᱤᱯ ᱢᱟᱨᱟᱱᱰᱤ ᱛᱟᱹᱠᱤᱱ ᱥᱚᱢᱟᱡᱽ ᱨᱮᱱᱟᱜ ᱨᱩ ᱨᱟᱦᱟ ᱥᱮᱬᱟ ᱡᱚᱝ ᱨᱮ ᱠᱤᱱ ᱩᱱᱩᱢ ᱟᱠᱟᱱᱟ᱾ ᱱᱩᱝᱠᱤᱱ ᱩᱢᱮᱨᱟᱱ ᱠᱚ ᱥᱩᱢᱩᱝ ᱫᱚ ᱵᱟᱝᱟ, ᱥᱮᱬᱟ ᱠᱚᱦᱚᱸ ᱛᱩᱢᱫᱟᱜ ᱴᱟᱢᱟᱠ ᱥᱳᱨ ᱵᱟᱝ ᱠᱚ ᱦᱤᱡᱩᱜ ᱞᱟᱹᱜᱤᱫᱚᱜᱼᱟ᱾ ᱚᱠᱟᱨᱮ ᱰᱤᱡᱮ ᱵᱚᱠᱥ, ᱚᱸᱰᱮ ᱜᱮ ᱧᱤᱨ ᱥᱩᱨ ᱠᱟᱛᱮ ᱪᱷᱟᱯᱚᱞ ᱮᱱᱮᱡ ᱫᱚᱢᱮ ᱛᱟᱹᱯᱤᱥᱟ᱾ ᱪᱷᱟᱯᱚᱞ ᱮᱱᱮᱡ ᱥᱮᱨᱮᱧ ᱫᱮᱭᱟ ᱠᱟᱛᱮ ᱥᱚᱢᱟᱡᱽ ᱨᱮᱱᱟᱜ ᱞᱟᱭ ᱞᱟᱠᱪᱟᱨ ᱵᱟᱧᱪᱟᱣ ᱡᱷᱚᱛᱚ ᱠᱚᱣᱟᱜ ᱫᱟᱭᱵᱷᱟᱨ ᱢᱮᱱᱟᱜᱼᱟ᱾ ᱦᱩᱰᱤᱧ ᱵᱟᱹᱵᱩ ᱛᱟᱹᱠᱤᱱ ᱪᱮᱫ ᱠᱤᱱ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱟᱛᱳ ᱨᱮ? ᱦᱮᱸ᱾ ᱚᱠᱚᱭ ᱪᱮᱫ ᱵᱮᱱ ᱠᱟᱱᱟ? ᱤᱧ ᱵᱟᱵᱟ᱾ ᱟᱪᱪᱷᱟ, ᱛᱤᱱᱟᱹᱜ ᱫᱤᱱ ᱠᱷᱚᱡ ᱵᱮᱱ ᱪᱮᱫ ᱮᱫ ᱠᱟᱱᱟ? ᱦᱮᱸ, ᱟᱭᱢᱟ ᱫᱤᱱ ᱠᱷᱚᱡ ᱜᱮ᱾ ᱟᱪᱪᱷᱟ, ᱚᱠᱟ ᱠᱚᱨᱮ ᱵᱮᱱ ᱨᱩ ᱵᱟᱲᱟ ᱟᱠᱟᱫᱟ? ᱵᱟᱹᱞᱤᱧ ᱨᱩ ᱵᱟᱲᱟ ᱟᱠᱟᱫᱟ᱾ ᱟᱪᱪᱷᱟ, ᱛᱮᱦᱮᱧ ᱱᱚᱰᱮ ᱵᱟᱹᱵᱩᱯᱩᱨ ᱨᱮ ᱟᱵᱮᱱ ᱵᱮᱱ ᱨᱩᱭᱮᱫᱟ, ᱛᱟᱭ ᱛᱚ? ᱦᱮᱸ᱾ ᱱᱚᱜᱼᱚᱭ ᱡᱮ ᱟᱵᱮᱱ ᱵᱟᱹᱵᱩᱯᱩᱨ ᱨᱮ ᱦᱮᱡ ᱠᱟᱛᱮ ᱟᱵᱮᱱ ᱵᱮᱱ ᱨᱩ ᱠᱮᱫᱟ ᱟᱨ ᱠᱚ ᱥᱟᱨᱦᱟᱣ ᱠᱮᱫ ᱵᱮᱱᱟ, ᱟᱵᱮᱱ ᱪᱮᱫ ᱞᱮᱠᱟ ᱵᱮᱱ ᱵᱩᱡᱷᱟᱹᱣ ᱮᱫᱟ? ᱨᱟᱹᱥᱠᱟᱹ ᱜᱮ᱾ ᱴᱷᱤᱠ᱾ ᱟᱵᱮᱱ ᱩᱢᱮᱨ ᱨᱮᱱ ᱠᱚ ᱟᱭᱢᱟ ᱜᱤᱫᱽᱨᱟᱹ ᱜᱮ ᱛᱩᱢᱫᱟᱜ ᱴᱟᱢᱟᱠ ᱨᱩ ᱮᱠᱟᱞ ᱵᱟᱠᱚ ᱥᱮᱬᱟ ᱞᱟᱹᱜᱤᱫᱚᱜ ᱠᱟᱱᱟ᱾ ᱱᱩᱠᱩ ᱠᱚ ᱟᱵᱮᱱ ᱪᱮᱫ ᱵᱮᱱ ᱢᱮᱛᱟᱣ ᱠᱚᱣᱟ? ᱦᱮᱸ, ᱡᱚᱛᱚ ᱜᱮ ᱪᱮᱫ ᱮᱢᱟᱱ ᱠᱚ᱾ ᱴᱷᱤᱠ᱾ ᱵᱟᱠᱚ ᱪᱮᱫ ᱞᱮᱠᱷᱟᱱ ᱛᱩᱢᱫᱟᱜ ᱴᱟᱢᱟᱠ ᱵᱟᱠᱚ ᱪᱮᱫ ᱵᱟᱠᱚ ᱪᱮᱫ ᱞᱮᱠᱷᱟᱡ ᱠᱟᱥᱛᱟᱜ ᱠᱚ᱾ ᱟᱢᱟᱜ ᱧᱩᱛᱩᱢ ᱪᱮᱫ ᱵᱟᱹᱵᱩ? ᱯᱨᱚᱫᱤᱯ ᱢᱟᱨᱟᱱᱰᱤ᱾ ᱟᱨ ᱟᱢᱟᱜ? ᱥᱚᱱᱛᱳᱥ ᱴᱩᱰᱩ᱾ ᱟᱪᱪᱷᱟ, ᱚᱠᱟ ᱠᱷᱚᱱ ᱵᱮᱱ ᱦᱮᱡ ᱟᱠᱟᱱᱟ? ᱢᱟᱨᱤᱰᱤ ᱠᱷᱚᱱ᱾ ᱟᱪᱪᱷᱟ, ᱴᱷᱤᱠ᱾ ᱫᱟᱸᱥᱟᱭ ᱵᱚᱸᱜᱟ ᱪᱟᱵᱟᱭᱮᱱᱟ, ᱫᱟᱸᱥᱟᱭ ᱮᱱᱮᱡ ᱦᱚᱸ ᱱᱮᱥ ᱞᱮᱠᱟ ᱫᱚ ᱢᱩᱪᱟᱹᱫ ᱮᱱᱟ᱾ ᱟᱨᱦᱚᱸ ᱠᱟᱞᱚᱢ ᱫᱟᱸᱥᱟᱭ ᱵᱚᱸᱜᱟ ᱥᱮᱴᱮᱨ ᱞᱮᱱᱠᱷᱟᱱ ᱜᱮ ᱪᱮᱞᱟ ᱠᱚᱫᱚ ᱜᱩᱨᱩ ᱚᱲᱟᱜ ᱠᱚᱨᱮ ᱠᱚ ᱡᱟᱨᱣᱟᱜᱼᱟ᱾ ᱱᱮᱥ ᱞᱮᱠᱟ ᱟᱹᱰᱤ ᱴᱚᱴᱷᱟ ᱠᱚᱨᱮ ᱜᱮ ᱫᱟᱸᱥᱟᱭ ᱮᱱᱮᱡ ᱧᱮᱞ ᱟᱠᱟᱱᱟ, ᱢᱮᱱᱠᱷᱟᱱ ᱟᱹᱰᱤ ᱮᱞᱟᱠᱟ ᱠᱚᱨᱮ ᱜᱮ ᱦᱟᱹᱯᱤᱫ ᱟᱠᱟᱱ ᱞᱮᱠᱟᱜᱮ᱾ ᱟᱨᱦᱚᱸ ᱢᱤᱫ ᱵᱟᱨ ᱡᱟᱭᱜᱟ ᱠᱚᱨᱮ ᱧᱮᱞ ᱞᱮᱱᱟ ᱰᱟᱦᱟᱨ ᱪᱮᱛᱟᱱ ᱜᱟᱹᱰᱤ ᱮᱥᱮᱫ ᱫᱟᱸᱥᱟᱭ ᱠᱚᱲᱟ ᱠᱚ᱾ ᱡᱟᱦᱟᱸ ᱠᱚᱨᱮ ᱵᱟᱝ ᱠᱚ ᱮᱱᱮᱡ ᱠᱟᱱ ᱪᱮᱫ ᱠᱷᱟᱹᱛᱤᱨ? ᱱᱟᱜᱟᱢ ᱵᱟᱝ ᱵᱟᱲᱟᱭ ᱠᱷᱟᱹᱛᱤᱨ, ᱵᱟᱝ ᱠᱩᱥᱤᱭᱟᱜ ᱠᱷᱟᱹᱛᱤᱨ ᱥᱮ ᱟᱨ ᱪᱮᱫ ᱠᱟᱨᱚᱱ ᱦᱩᱭ ᱫᱟᱲᱮᱭᱟᱜᱼᱟ? ᱵᱟᱵᱩᱯᱩᱨ ᱪᱟᱸᱫᱽ ᱵᱷᱟᱭᱨᱳ ᱠᱞᱟᱵᱽ ᱦᱚᱛᱮᱡ ᱛᱮ ᱥᱟᱯᱲᱟᱣ ᱞᱮᱫ ᱫᱟᱸᱥᱟᱭ ᱮᱱᱮᱡ ᱦᱮᱯᱨᱟᱣ ᱥᱚᱸᱜᱮ ᱛᱮ ᱫᱚᱝ ᱞᱟᱜᱽᱲᱮ ᱮᱢᱟᱱ ᱞᱟᱠᱪᱟᱨ ᱮᱱᱮᱡ ᱥᱮᱨᱮᱧ ᱦᱮᱯᱨᱟᱣ ᱨᱮ 30 ᱜᱚᱴᱟᱝ ᱮᱱᱮᱡ ᱥᱮᱨᱮᱧ ᱫᱚᱞ ᱠᱚ ᱥᱮᱴᱮᱨ ᱞᱮᱱᱟ᱾ ᱚᱱᱟ ᱫᱚᱞ ᱨᱮ ᱮᱠᱮᱱ ᱵᱟᱨᱭᱟ ᱫᱚᱞ ᱜᱮ ᱫᱟᱸᱥᱟᱭ ᱮᱱᱮᱡ ᱫᱚᱞ ᱠᱚ ᱛᱟᱦᱮᱸ ᱠᱟᱱᱟ᱾ ᱠᱞᱟᱵᱽ ᱨᱮᱱᱟᱜ ᱢᱩᱞ ᱡᱚᱥ ᱛᱮᱫ ᱜᱮ ᱫᱟᱸᱥᱟᱭ ᱮᱱᱮᱡ ᱵᱟᱧᱪᱟᱣ ᱫᱚᱦᱚᱭ᱾ ᱠᱞᱟᱵᱽ ᱨᱮᱱ ᱨᱟᱹᱥᱤᱭᱟᱹ ᱠᱚᱣᱟᱜ ᱟᱸᱥ ᱢᱮᱱᱟᱜ ᱛᱟᱠᱚᱣᱟ ᱫᱟᱨᱟᱭ ᱠᱟᱱ ᱫᱤᱱ ᱨᱮ ᱫᱟᱸᱥᱟᱭ ᱮᱱᱮᱡ ᱫᱚᱞ ᱥᱟᱸᱜᱮ ᱤᱫᱤᱜᱼᱟ᱾ ᱡᱷᱟᱲᱠᱷᱚᱸᱰ ᱯᱚᱱᱚᱛ ᱠᱷᱚᱱ ᱦᱮᱯᱨᱟᱣ ᱨᱮ ᱥᱮᱴᱮᱨ ᱞᱮᱱ ᱫᱟᱸᱥᱟᱭ ᱨᱮᱱᱟᱜ ᱡᱚᱥ ᱛᱮᱫ ᱥᱟᱵ ᱫᱚᱦᱚᱭ ᱨᱮᱱᱟᱜ ᱡᱟᱣ ᱥᱮᱨᱢᱟ ᱜᱮ ᱱᱤᱭᱚᱢ ᱞᱮᱠᱟᱛᱮ ᱠᱚ ᱫᱟᱸᱥᱟᱭᱚᱜ ᱠᱟᱱᱟ᱾ ᱡᱷᱟᱲᱠᱷᱚᱸᱰ ᱯᱚᱱᱚᱛ ᱡᱚᱯᱟᱦᱟᱲᱤ ᱠᱷᱚᱱ ᱥᱮᱴᱮᱨ ᱞᱮᱱ ᱫᱟᱸᱥᱟᱭ ᱠᱚᱲᱟ ᱪᱮᱫ ᱠᱚ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱞᱟᱹᱜᱤᱫ ᱛᱮᱯᱮ ᱦᱮᱡ ᱟᱠᱟᱱᱟ? ᱦᱮᱸ, ᱵᱟᱝ, ᱟᱞᱮ ᱫᱚ ᱡᱟᱣ ᱥᱮᱨᱢᱟ ᱜᱮᱞᱮ ᱜᱟᱛᱮᱜᱼᱟ᱾ ᱡᱟᱣ ᱥᱮᱨᱢᱟ᱾ ᱟᱰᱮ ᱴᱚᱞᱟ ᱨᱮᱱ ᱪᱮᱫ ᱞᱮᱠᱟ ᱮᱱᱮᱡ ᱜᱮᱭᱟ ᱠᱚ ᱥᱮ ᱵᱟᱝ? ᱟᱰᱮ ᱴᱚᱞᱟ ᱨᱮᱱ? ᱵᱟᱝ, ᱟᱞᱮ ᱟᱰᱮ ᱴᱚᱞᱟ ᱨᱮᱱ ᱫᱚ ᱵᱟᱠᱚ ᱮᱱᱮᱡᱼᱟ᱾ ᱟᱞᱮ ᱫᱚ ᱱᱚᱛᱮ ᱟᱞᱮ ᱱᱤᱭᱟᱹ ᱠᱚᱨᱮ ᱢᱚᱫᱽᱫᱷᱮ ᱫᱚ ᱟᱞᱮ ᱜᱮ ᱢᱮᱱᱟᱜ ᱞᱮᱭᱟ, ᱡᱚᱜᱽ ᱯᱟᱦᱟᱲᱤ᱾ ᱫᱟᱸᱥᱟᱭ ᱮᱱᱮᱡ ᱨᱮᱭᱟᱜ ᱡᱟᱦᱟᱸ ᱨᱟᱭᱨᱤᱛ ᱢᱮᱱᱟᱜᱼᱟ, ᱫᱟᱸᱥᱟᱭ ᱵᱚᱸᱜᱟ ᱵᱚᱞᱚ ᱞᱮᱱᱠᱷᱟᱱ ᱜᱚᱴᱟ ᱪᱟᱸᱫᱳ ᱜᱮ ᱚᱱᱟ ᱫᱟᱸᱥᱟᱭ ᱪᱟᱸᱫᱳ ᱫᱚ ᱜᱩᱨᱩ ᱵᱟᱵᱟ ᱴᱷᱮᱱ ᱪᱮᱞᱟ ᱠᱚᱠᱚ ᱪᱟᱞᱟᱜᱼᱟ, ᱥᱩᱱᱩᱢ ᱯᱟᱲᱦᱟᱣ ᱠᱚ, ᱱᱚᱣᱟ ᱠᱚ ᱟᱯᱮᱭᱟᱜ ᱦᱩᱭ ᱵᱟᱲᱟᱜ ᱠᱟᱱ ᱜᱮᱭᱟ ᱥᱮ ᱵᱟᱝ? ᱦᱮᱸ, ᱟᱞᱮ ᱫᱚ ᱦᱩᱭ ᱵᱟᱲᱟᱜ ᱜᱮᱭᱟ᱾ ᱦᱩᱭ ᱵᱟᱲᱟᱜ ᱜᱮᱭᱟ᱾ ᱟᱯᱮ ᱚᱸᱰᱮ ᱛᱤᱱᱟᱹᱜ ᱜᱟᱱ ᱪᱮᱞᱟ ᱦᱮᱱᱟᱜ ᱯᱮᱭᱟ? ᱟᱞᱮ ᱢᱚᱴᱟᱢᱩᱴᱤ ᱞᱟᱹᱭ ᱤᱫᱤ ᱢᱮ᱾ ᱟᱞᱮ ᱢᱮᱱᱟᱜ ᱞᱮᱜᱮᱭᱟ, 30 ᱡᱚᱱ ᱜᱟᱱ ᱢᱮᱱᱟᱜ ᱞᱮᱭᱟ ᱟᱞᱮ᱾ ᱟᱪᱪᱷᱟ, ᱱᱚᱜᱼᱚᱭ ᱡᱮ ᱟᱨᱦᱚᱸ ᱫᱟᱸᱥᱟᱭ ᱮᱱᱮᱡ ᱟᱫ ᱞᱮᱠᱟ ᱟᱫ ᱪᱟᱵᱟᱜ ᱠᱟᱱᱟ, ᱩᱱᱠᱩ ᱠᱚ ᱞᱟᱹᱜᱤᱫ ᱟᱢ ᱪᱮᱫ ᱥᱟᱸᱫᱮᱥ ᱮᱢ ᱮᱢᱟ? ᱱᱚᱜᱼᱚᱭ ᱡᱮ ᱟᱵᱚᱣᱟᱜ ᱱᱚᱜᱼᱚᱭ ᱟᱵᱚ ᱥᱟᱱᱛᱟᱞ ᱨᱤᱛᱤ ᱨᱮᱣᱟᱡᱽ ᱟᱫ ᱪᱟᱵᱟᱜ ᱠᱟᱱ ᱛᱟᱵᱚᱣᱟ, ᱟᱵᱚ ᱫᱚ ᱱᱚᱣᱟ ᱫᱚ ᱢᱟᱱᱮ ᱡᱟᱭ ᱜᱮ ᱵᱚᱱ ᱫᱚᱦᱚ ᱤᱫᱤ ᱞᱮᱠᱷᱟᱡ ᱟᱹᱰᱤ ᱱᱟᱯᱟᱭᱚᱜᱼᱟ, ᱢᱮᱱᱠᱷᱟᱱ ᱟᱵᱚ ᱫᱚ ᱱᱚᱜᱼᱚᱭ ᱵᱚᱱ ᱟᱫ ᱤᱫᱤᱭᱮᱫ ᱠᱟᱱᱟ, ᱱᱚᱣᱟ ᱫᱚ ᱵᱟᱝ ᱴᱷᱤᱠᱚᱜ ᱠᱟᱱᱟ᱾ ᱢᱟᱱᱮ ᱪᱮᱫᱟᱜ ᱥᱮ ᱟᱵᱚᱣᱟᱜ ᱥᱟᱱᱛᱟᱞ ᱜᱮ ᱟᱫ ᱪᱟᱵᱟᱜ ᱠᱟᱱᱟ, ᱥᱟᱱᱛᱟᱞ ᱥᱚᱢᱟᱡᱟᱜ ᱢᱟᱱᱮ ᱨᱤᱛᱤ ᱨᱮᱣᱟᱡᱽ ᱜᱮ ᱟᱫ ᱪᱟᱵᱟᱜ ᱠᱟᱱ ᱛᱟᱵᱚᱱᱟ᱾ ᱚᱱᱟ ᱤᱭᱟᱹ ᱛᱮᱞᱮ ᱢᱮᱱᱫᱟ, ᱢᱟᱱᱮ ᱟᱞᱮ ᱦᱚᱸᱞᱮ ᱫᱚᱦᱚ ᱤᱫᱤᱭᱮᱫᱟ ᱡᱮ ᱟᱞᱮ ᱧᱮᱞᱛᱮ ᱡᱟᱛᱮ ᱟᱞᱮ ᱦᱚᱸ ᱟᱵᱚᱣᱟᱜ ᱥᱟᱱᱛᱟᱞ ᱥᱚᱢᱟᱡᱽ ᱠᱚ ᱫᱚᱦᱚ ᱤᱫᱤᱭ ᱛᱟᱵᱚᱱ, ᱥᱟᱵ ᱨᱟᱠᱟᱵ᱾ ᱴᱷᱤᱠ ᱜᱮᱭᱟ, ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱨᱟᱢ ᱠᱩᱢᱟᱨ ᱢᱟᱨᱟᱱᱰᱤ, ᱟᱹᱛᱩ ᱡᱚᱜᱽ ᱯᱟᱦᱟᱲᱤ, ᱯᱳᱥᱴ ᱥᱩᱫᱽᱨᱟᱡᱽᱥᱤᱯᱩᱨ, ᱛᱷᱟᱱᱟ ᱵᱟᱜᱽᱰᱤᱦᱤᱨᱤ, ᱡᱮᱞᱟ ᱡᱟᱢᱛᱟᱲᱟ, ᱨᱟᱡᱽᱡᱚ ᱡᱷᱟᱲᱠᱷᱚᱸᱰ᱾ ᱡᱩᱜᱽ ᱵᱚᱫᱚᱞᱚᱜ ᱠᱟᱱᱟ, ᱚᱠᱛᱚ ᱵᱚᱫᱚᱞᱚᱜ ᱠᱟᱱᱟ, ᱢᱟᱹᱱᱢᱤᱭᱟᱜ ᱡᱤᱭᱚᱱ ᱦᱚᱨᱟ ᱵᱚᱫᱚᱞᱚᱜ ᱠᱟᱱᱟ᱾ ᱡᱟᱱᱟᱢ ᱞᱮᱱᱠᱷᱟᱱ ᱜᱩᱡᱩᱜ ᱦᱚᱸ ᱦᱩᱭᱩᱜ ᱜᱮᱭᱟ᱾ ᱡᱟᱦᱟᱸ ᱛᱤᱱ ᱫᱤᱱ ᱵᱟᱧᱪᱟᱜ ᱛᱟᱦᱮᱱ ᱦᱩᱭᱩᱜᱼᱟ, ᱩᱱ ᱫᱤᱱ ᱱᱟᱯᱟᱭ ᱛᱮ ᱛᱟᱦᱮᱱ ᱨᱮᱱᱟᱜ ᱟᱨ ᱱᱟᱯᱟᱭ ᱛᱟᱦᱮᱱ ᱨᱮᱱᱟᱜ ᱠᱩᱞᱩᱯ ᱠᱟᱹᱴᱷᱤ ᱫᱚ ᱟᱯᱲᱮ ᱴᱷᱮᱱ ᱦᱚᱸ ᱢᱮᱱᱟᱜ ᱟᱠᱟᱫᱟ᱾ ᱦᱟᱯᱮᱱ ᱩᱭᱦᱟᱹᱨ ᱵᱷᱟᱵᱽᱱᱟ ᱱᱤᱛ ᱠᱷᱚᱱ, ᱛᱤᱦᱤᱧ ᱠᱷᱚᱱ ᱜᱮ ᱴᱷᱤᱠᱟᱹ ᱠᱟᱜ ᱦᱩᱭᱩᱜ, ᱨᱤᱦᱤᱴ ᱠᱟᱜ ᱦᱩᱭᱩᱜᱼᱟ᱾ ᱡᱤᱭᱚᱱ ᱱᱟᱹᱣᱠᱟᱹ ᱨᱮᱱ ᱞᱟᱹᱣᱲᱤᱭᱟᱹ ᱫᱚ ᱟᱯᱲᱮ ᱜᱮ᱾ ᱦᱟᱯᱮᱱ ᱨᱮᱱᱟᱜ ᱡᱚᱥ ᱫᱚ ᱠᱟᱛᱮ ᱦᱚᱨ ᱰᱟᱦᱟᱨ ᱨᱮ ᱛᱟᱲᱟᱢ᱾ ᱟᱨ ᱱᱮᱛᱟᱨ ᱱᱟᱦᱟᱜ ᱨᱮᱱ ᱯᱚᱯᱚᱝᱲᱟ ᱠᱚᱫᱚ ᱡᱚᱥ ᱥᱮ ᱱᱤᱥᱟᱹᱱ ᱴᱷᱟᱲ ᱠᱟᱛᱮ ᱜᱮ ᱠᱟᱹᱢᱤ ᱠᱟᱡᱽ ᱠᱚ ᱥᱤᱜᱤᱞ ᱮᱫᱟ᱾ ᱚᱱᱠᱟᱱ ᱢᱤᱫ ᱵᱟᱹᱵᱩ ᱜᱤᱫᱽᱨᱟᱹᱣᱟᱜ ᱡᱤᱭᱚᱱ ᱠᱟᱛᱷᱟ ᱦᱟᱯᱮᱱ ᱩᱭᱦᱟᱹᱨ ᱵᱚᱱ ᱟᱸᱡᱚᱢ ᱛᱚᱨᱟ ᱜᱚᱫ ᱞᱮᱜᱮ᱾ ᱥᱟᱨ ᱥᱟᱹᱜᱩᱱ ᱴᱤᱵᱷᱤ ᱨᱮᱱᱟᱜ ᱥᱴᱩᱰᱤᱭᱳ ᱠᱷᱚᱱ ᱛᱮᱦᱮᱧ ᱥᱟᱱᱟᱢ ᱥᱟᱨ ᱥᱟᱹᱜᱩᱱ ᱴᱤᱵᱷᱤ ᱧᱮᱧᱮᱞ ᱠᱚ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱛᱮᱦᱮᱧ ᱥᱟᱨ ᱥᱟᱹᱜᱩᱱ ᱥᱴᱩᱰᱤᱭᱳ ᱨᱮ ᱢᱤᱫᱴᱟᱝ ᱵᱟᱹᱵᱩ ᱜᱤᱫᱽᱨᱟᱹ ᱵᱚᱱ ᱧᱟᱢ ᱟᱠᱟᱫᱮᱭᱟ᱾ ᱱᱩᱭᱟᱜ ᱩᱯᱨᱩᱢ ᱵᱚᱱ ᱵᱟᱲᱟᱭᱟ, ᱚᱠᱟ ᱠᱷᱚᱱᱮ ᱦᱮᱡ ᱟᱠᱟᱱᱟ, ᱱᱚᱣᱟ ᱥᱴᱩᱰᱤᱭᱳ ᱨᱮ ᱪᱮᱫ ᱠᱚᱭ ᱪᱤᱠᱟᱹᱭᱟ ᱮᱵᱚᱝ ᱡᱤᱵᱚᱱ ᱨᱮᱱᱟᱜ ᱪᱮᱫ ᱠᱚ ᱠᱟᱹᱢᱤ ᱥᱟᱱᱟ ᱛᱟᱭᱟ, ᱚᱱᱟ ᱠᱚᱵᱚᱱ ᱠᱩᱞᱤᱭᱟ᱾ ᱵᱟᱹᱵᱩ, ᱟᱢᱟᱝ ᱧᱩᱛᱩᱢ ᱫᱚ? ᱤᱧᱟᱹᱜ ᱧᱩᱛᱩᱢ ᱫᱚ ᱱᱩᱢᱮᱞ ᱠᱤᱥᱠᱩ᱾ ᱚᱠᱟ ᱠᱷᱚᱱᱮᱢ ᱦᱮᱡ ᱟᱠᱟᱱᱟ ᱟᱢ ᱫᱚ? ᱤᱧ ᱫᱚ ᱠᱟᱞᱤᱭᱟᱜᱚᱸᱡᱽ, ᱩᱛᱛᱚᱨ ᱫᱤᱱᱟᱡᱽᱯᱩᱨ ᱠᱷᱚᱱ ᱤᱧ ᱦᱮᱡ ᱟᱠᱟᱱᱟ᱾ ᱟᱪᱪᱷᱟ, ᱟᱢ ᱫᱚ ᱱᱮᱛᱟᱨ ᱫᱚ ᱪᱮᱫ ᱠᱚᱢ ᱪᱤᱠᱟᱹ ᱵᱟᱲᱟᱭ ᱛᱟᱵᱚᱱᱟ? ᱱᱮᱛᱟᱨ ᱫᱚ ᱢᱟᱱᱮ ᱮᱢᱱᱤ ᱴᱤᱭᱩᱥᱚᱱ, ᱰᱨᱚᱭᱤᱝ ᱠᱚ, ᱮᱢᱱᱤ ᱚᱱᱟᱜᱮ ᱟᱨᱠᱤ᱾ ᱟᱪᱪᱷᱟ, ᱟᱯᱮ ᱚᱲᱟᱜ ᱨᱮᱫᱚ ᱚᱠᱚᱭ ᱠᱚ ᱦᱮᱱᱟᱜ ᱠᱚᱣᱟ? ᱤᱧᱟᱹᱜ ᱚᱲᱟᱜ ᱨᱮᱫᱚ ᱢᱟᱱᱮ ᱤᱧ ᱫᱤᱫᱤ, ᱤᱧ ᱵᱟᱵᱟ ᱟᱨ ᱤᱧ ᱜᱚ᱾ ᱟᱢ ᱵᱟᱵᱟ ᱧᱩᱛᱩᱢ ᱫᱚ ᱪᱮᱫ ᱛᱟᱭ? ᱤᱧ ᱵᱟᱵᱟ ᱫᱚ ᱫᱤᱞᱤᱯ ᱠᱤᱥᱠᱩ᱾ ᱟᱨ ᱟᱢ ᱜᱚᱜᱚᱣᱟᱜ ᱫᱚ? ᱤᱧ ᱜᱚᱜᱚ ᱫᱚ ᱢᱚᱫᱷᱩᱢᱤᱛᱟ ᱢᱟᱨᱰᱤ᱾ ᱦᱮᱸ᱾ ᱟᱨ ᱤᱧ ᱫᱤᱫᱤ ᱫᱚ ᱞᱟᱝᱛᱤᱛᱤ ᱠᱤᱥᱠᱩ᱾ ᱟᱪᱪᱷᱟ, ᱟᱢ ᱫᱚ ᱛᱟᱦᱞᱮ ᱞᱟᱝᱛᱤᱛᱤ ᱨᱮᱱ ᱵᱚᱭᱦᱟ ᱠᱟᱱᱟᱢ? ᱦᱮᱸ᱾ ᱟᱪᱪᱷᱟ, ᱞᱟᱝᱛᱤᱛᱤ ᱫᱚ ᱩᱱᱟᱹᱜ ᱱᱟᱯᱟᱭᱮ ᱥᱮᱨᱮᱧᱟ, ᱟᱢ ᱫᱚ ᱥᱮᱨᱮᱧ ᱠᱚᱢ ᱵᱟᱲᱟᱭᱟ ᱥᱮ ᱵᱟᱢ ᱵᱟᱲᱟᱭᱟ? ᱵᱟᱰᱟᱭ ᱜᱤᱭᱟᱹᱧ ᱛᱷᱚᱲᱟ ᱛᱷᱚᱲᱟ, ᱩᱱᱤ ᱴᱷᱮᱱ ᱜᱤᱧ ᱪᱮᱫ ᱠᱟᱫᱟ᱾ ᱦᱮᱸ, ᱟᱢ ᱫᱚ ᱥᱮᱨᱮᱧ ᱠᱷᱚᱱ ᱨᱩ ᱠᱚᱜᱮ ᱵᱮᱥᱤᱢ ᱠᱩᱥᱤᱭᱟᱜᱼᱟ ᱥᱮ ᱪᱮᱫ? ᱦᱮᱸ᱾ ᱪᱮᱫ ᱠᱚ ᱨᱩᱢ ᱵᱟᱰᱟᱭᱟ? ᱨᱩ ᱫᱚ ᱚᱱᱟ ᱠᱤᱵᱳᱨᱰ ᱟᱨᱠᱤ, ᱚᱨᱜᱮᱱ, ᱛᱟᱨᱯᱚᱨᱮ ᱯᱮᱰ ᱠᱚ, ᱛᱟᱨᱯᱚᱨᱮ ᱮᱢᱱᱤ ᱴᱟᱢᱟᱠ ᱛᱩᱢᱫᱟᱜ ᱢᱟ ᱢᱮᱱᱟᱜ ᱜᱮ᱾ ᱟᱪᱪᱷᱟ, ᱟᱹᱰᱤ ᱱᱟᱯᱟᱭ᱾ ᱟᱢ ᱫᱚ ᱚᱞᱚᱜ ᱦᱚᱸᱢ ᱯᱟᱲᱦᱟᱣᱟ ᱟᱨ ᱟᱢ ᱫᱤᱫᱤ ᱥᱟᱶᱛᱮ ᱨᱩ ᱦᱚᱸᱢ ᱨᱩᱭ ᱜᱮᱭᱟ? ᱦᱮᱸ᱾ ᱟᱪᱪᱷᱟ, ᱟᱢ ᱫᱚ ᱪᱮᱫ ᱨᱮᱢ ᱯᱟᱲᱦᱟᱜ ᱠᱟᱱᱟ ᱱᱮᱥ ᱫᱚ? ᱱᱤᱛᱚᱜ ᱫᱚ 9 ᱨᱮ᱾ 9 ᱨᱮᱢ ᱯᱟᱲᱦᱟᱜ ᱠᱟᱱᱟ ᱵᱟᱝ? ᱟᱪᱪᱷᱟ, ᱟᱢ ᱫᱚᱢ ᱞᱟᱹᱭ ᱠᱮᱫᱟ ᱡᱮ ᱱᱚᱜᱼᱚᱭ ᱛᱚ ᱚᱞᱚᱜ ᱯᱟᱲᱦᱟᱜ ᱠᱟᱱᱟᱭᱮᱢ, ᱟᱢ ᱫᱤᱫᱤ ᱥᱚᱸᱜᱮ ᱠᱟᱹᱴᱤᱡ ᱨᱩ ᱠᱚᱦᱚᱸᱢ ᱯᱨᱮᱠᱴᱤᱥ ᱜᱮᱭᱟᱢ, ᱨᱩ ᱜᱚᱲᱚᱣᱟᱭ ᱜᱮᱭᱟᱢ᱾ ᱚᱱᱟ ᱪᱷᱟᱰᱟ ᱟᱨ ᱟᱢ ᱪᱮᱫ ᱠᱚᱢ ᱪᱤᱠᱟᱹᱭ ᱛᱟᱵᱚᱱᱟ? ᱚᱱᱟ ᱪᱷᱟᱲᱟ ᱫᱚ ᱯᱷᱩᱴᱵᱚᱞ ᱴᱨᱮᱱᱤᱝ ᱢᱮᱱᱟᱜᱼᱟ ᱟᱨ ᱠᱟᱨᱟᱴᱮ ᱢᱮᱱᱟᱜᱼᱟ᱾ ᱦᱮᱸ, ᱟᱪᱪᱷᱟ, ᱠᱮᱨᱮᱴᱟ ᱵᱟᱝ? ᱠᱮᱨᱮᱴᱟ ᱫᱚ ᱟᱢ ᱠᱟᱹᱴᱤᱡ ᱠᱟᱹᱴᱤᱡ ᱞᱮ ᱟᱸᱡᱚᱢ ᱟᱠᱟᱫᱟ, ᱠᱮᱨᱮᱴᱟ ᱨᱮᱫᱚ ᱟᱢ ᱟᱹᱰᱤ ᱥᱟᱺᱜᱤᱧ ᱮᱢ ᱪᱟᱞᱟᱣ ᱟᱠᱟᱱ ᱛᱟᱵᱚᱱᱟ᱾ ᱪᱮᱫ ᱠᱚᱢ ᱥᱮᱬᱟᱭᱮᱫᱟ ᱱᱮᱛᱟᱨ ᱫᱚ? ᱱᱤᱛᱚᱜ ᱫᱚ ᱢᱟᱱᱮ ᱠᱮᱨᱮᱴᱟ ᱫᱚ ᱤᱧ ᱫᱚ 3-4 ᱵᱚᱪᱷᱚᱨ ᱞᱟᱦᱟ ᱠᱷᱚᱡ ᱤᱧ ᱪᱮᱫ ᱮᱫᱟ᱾ ᱦᱮᱸ᱾ ᱟᱫᱚ ᱢᱟᱱᱮ ᱚᱱᱮᱠ ᱠᱚᱢᱯᱤᱴᱤᱥᱚᱱ, ᱪᱟᱢᱯᱤᱭᱟᱱᱥᱤᱯ ᱦᱩᱭ ᱠᱟᱱᱟ᱾ ᱛᱟᱨᱯᱚᱨᱮ ᱡᱟᱯᱟᱱ ᱠᱷᱚᱡ ᱢᱤᱫᱴᱮᱱ ᱥᱮᱨ ᱮ ᱦᱮᱡ ᱞᱮᱱᱟ᱾ ᱦᱮᱸ᱾ ᱦᱟᱥᱟᱱᱳᱵᱩ ᱥᱟᱛᱳ ᱩᱱᱤᱭᱟᱜ ᱧᱩᱛᱩᱢ ᱫᱚ᱾ ᱟᱨ ᱢᱟᱱᱮ ᱩᱱᱤ ᱴᱷᱮᱡ ᱴᱨᱮᱱᱤᱝ ᱞᱮᱱᱟ ᱵᱚᱱ, ᱢᱟᱱᱮ ᱚᱱᱮᱠ ᱦᱚᱲ ᱵᱚᱱ ᱛᱟᱦᱮᱸ ᱞᱮᱱᱟ᱾ ᱦᱮᱸ᱾ ᱥᱴᱩᱰᱮᱱᱴ ᱟᱨᱠᱤ᱾ ᱛᱚ ᱟᱨᱦᱚᱸ ᱚᱱᱮᱠ ᱤᱱᱴᱟᱨᱱᱮᱥᱱᱟᱞ ᱪᱟᱢᱯᱤᱭᱟᱱᱥᱤᱯ ᱦᱩᱭ ᱞᱮᱱᱟ, ᱚᱱᱟ ᱫᱚ ᱚᱱᱞᱟᱭᱤᱱ ᱟᱨᱠᱤ, ᱢᱟᱱᱮ ᱞᱚᱠᱰᱟᱣᱩᱱ ᱠᱷᱟᱹᱛᱤᱨ ᱵᱟᱝ ᱦᱩᱭ ᱞᱮᱱᱟ ᱚᱯᱷᱞᱟᱭᱤᱱ ᱫᱚ᱾ ᱱᱤᱭᱟᱹ ᱠᱚᱜᱮ᱾ ᱟᱪᱪᱷᱟ, ᱟᱢ ᱫᱚᱢ ᱞᱟᱹᱭᱮᱫ ᱛᱟᱵᱚᱱᱟ ᱱᱚᱣᱟ ᱡᱟᱦᱟᱸ ᱠᱮᱨᱮᱴᱮᱢ ᱥᱮᱬᱟᱭᱮᱱᱟ, ᱚᱱᱟᱨᱮ ᱢᱚᱴᱟᱢᱩᱴᱤ ᱵᱷᱟᱹᱜᱤ, ᱢᱟᱱᱮ ᱤᱱᱴᱟᱨᱱᱮᱥᱱᱟᱞ ᱡᱟᱭᱜᱟ ᱨᱮᱦᱚᱸ ᱚᱱᱞᱟᱭᱤᱱ ᱛᱮᱢ ᱥᱮᱞᱮᱫ ᱟᱠᱟᱱ ᱛᱟᱵᱚᱱᱟ᱾ ᱟᱫᱚ ᱱᱚᱣᱟ ᱠᱚᱨᱮ ᱟᱢ ᱚᱠᱟ ᱠᱚᱨᱮ ᱠᱷᱚᱱ ᱥᱤᱨᱯᱟᱹᱢ ᱧᱟᱢ ᱟᱠᱟᱫᱟ? ᱚᱠᱟ ᱠᱚᱨᱮ? ᱢᱟᱱᱮ ᱪᱮᱫ ᱠᱚ ᱥᱤᱨᱯᱟᱹᱢ ᱧᱟᱢ ᱟᱠᱟᱫᱟ? ᱜᱳᱞᱰ ᱤᱧ ᱧᱟᱢ ᱠᱟᱫᱟ᱾ ᱜᱳᱞᱰ ᱢᱮᱰᱮᱞ ᱮᱢ ᱧᱟᱢ ᱟᱠᱟᱫᱟ? ᱦᱮᱸ᱾ ᱛᱤᱱ ᱫᱷᱟᱣ? ᱜᱳᱞᱰ ᱫᱚ ᱢᱟᱱᱮ ᱢᱤᱫ ᱫᱷᱟᱣ ᱜᱤᱧ ᱧᱟᱢ ᱠᱟᱫᱟ, ᱟᱫᱚ ᱚᱱᱟ ᱵᱟᱨ ᱫᱷᱟᱣ ᱤᱧ ᱧᱟᱢ ᱞᱟᱹᱜᱤᱫ ᱟᱨᱠᱤ᱾ ᱚᱱᱟ ᱚᱱᱞᱟᱭᱤᱱ ᱛᱮ ᱦᱩᱭ ᱠᱟᱱᱟ, ᱚᱱᱟᱛᱮ ᱜᱳᱞᱰ ᱢᱟᱱᱮ ᱢᱮᱰᱮᱞ ᱫᱚ ᱵᱟᱝ᱾ ᱢᱤᱫᱴᱟᱝ ᱫᱚᱢ ᱧᱟᱢ ᱠᱟᱫᱟ ᱟᱨ ᱢᱤᱫᱴᱟᱝ ᱫᱚᱢ ᱧᱟᱢ ᱞᱟᱹᱜᱤᱫ ᱮᱢ ᱵᱟᱪᱷᱟᱣ ᱠᱟᱱᱟ, ᱛᱟᱭ ᱛᱚ? ᱦᱮᱸ᱾ ᱟᱪᱪᱷᱟ, ᱟᱢ ᱱᱚᱜᱼᱚᱭ ᱩᱱᱟᱹᱜ ᱜᱟᱱ ᱱᱮᱛᱟᱨ ᱵᱟᱹᱵᱩ ᱛᱟᱠᱚ, ᱢᱟᱹᱭ ᱛᱟᱠᱚ ᱟᱵᱚᱨᱮᱱ ᱯᱷᱩᱴᱵᱚᱞ ᱠᱷᱮᱞᱳᱰ ᱨᱮ ᱩᱱᱟᱹᱜ ᱠᱚ ᱫᱟᱹᱲᱟᱜ ᱠᱟᱱᱟ ᱠᱚ, ᱠᱨᱤᱠᱮᱴ ᱠᱷᱮᱞ ᱨᱮ, ᱟᱢ ᱫᱚ ᱪᱮᱫᱟᱜ ᱮᱢ ᱵᱟᱪᱷᱟᱣ ᱠᱮᱫᱟ ᱠᱮᱨᱮᱴᱟ? ᱠᱮᱨᱮᱴᱟ ᱫᱚ ᱢᱟᱱᱮ ᱠᱟᱹᱴᱤᱡ ᱠᱷᱚᱡ ᱜᱮ ᱢᱟᱱᱮ ᱠᱮᱨᱮᱴᱟ ᱪᱮᱫ ᱨᱮᱱᱟᱜ ᱟᱹᱰᱤ ᱤᱪᱪᱷᱟᱹ ᱟᱨᱠᱤ, ᱯᱷᱩᱴᱵᱚᱞ ᱠᱷᱚᱡ ᱟᱨᱠᱤ᱾ ᱯᱷᱩᱴᱵᱚᱞ ᱫᱚ ᱩᱱᱟᱹᱜ ᱵᱟᱹᱧ ᱜᱟᱛᱮᱜ ᱠᱟᱱ ᱛᱟᱦᱮᱱᱟ ᱠᱟᱹᱴᱤᱡ ᱨᱮᱫᱚ᱾ ᱟᱫᱚ ᱚᱱᱟ ᱴᱤᱵᱷᱤ ᱠᱚᱨᱮᱧ ᱧᱮᱞ ᱵᱟᱲᱟᱭᱮᱫ ᱛᱟᱦᱮᱱᱟ, ᱤᱭᱩᱴᱩᱵᱽ ᱠᱚᱨᱮ ᱠᱮᱨᱮᱴᱟ ᱜᱮ ᱠᱷᱟᱹᱞᱤ᱾ ᱟᱫᱚ ᱛᱟᱨᱯᱚᱨᱮ ᱢᱟᱱᱮ ᱠᱮᱨᱮᱴᱟ ᱨᱮᱜᱮ ᱤᱱᱴᱟᱨᱮᱥᱴ ᱛᱤᱧ ᱱᱤᱛ ᱦᱚᱸ᱾ ᱟᱪᱪᱷᱟ, ᱟᱢ ᱫᱚ ᱱᱚᱜᱼᱚᱭ ᱛᱚ ᱠᱮᱨᱮᱴᱟᱢ ᱥᱮᱬᱟᱭᱮᱫ ᱛᱟᱵᱚᱱᱟ, ᱠᱮᱨᱮᱴᱟ ᱪᱮᱫᱟᱜ ᱠᱚ ᱥᱮᱬᱟᱭᱟ ᱚᱱᱟ ᱫᱚ ᱠᱚᱢ ᱵᱮᱥᱤ ᱵᱚᱱ ᱵᱟᱲᱟᱭ ᱜᱮᱭᱟ, ᱢᱮᱱᱠᱷᱟᱱ ᱱᱚᱜᱼᱚᱭ ᱱᱚᱣᱟ ᱨᱮ ᱢᱤᱫᱴᱟᱝ ᱠᱮᱨᱤᱭᱟᱨ ᱥᱮ ᱦᱟᱯᱮᱱ ᱱᱚᱣᱟᱛᱮ ᱟᱢ ᱵᱷᱚᱵᱤᱥᱥᱚᱛ ᱮᱢ ᱛᱮᱭᱟᱨ ᱫᱟᱲᱮᱭᱟᱜᱼᱟ ᱥᱮ ᱡᱟᱦᱟᱸ ᱠᱚ ᱢᱮᱰᱮᱞ ᱥᱟᱨᱴᱤᱯᱷᱤᱠᱮᱴ ᱠᱚᱢ ᱧᱟᱢ ᱮᱫᱟ, ᱱᱚᱣᱟᱛᱮ ᱡᱟᱦᱟᱱᱟᱜ ᱟᱢᱟᱜ ᱪᱟᱹᱠᱨᱤ ᱡᱤᱵᱚᱱ ᱠᱚᱨᱮ ᱠᱟᱹᱢᱤ ᱠᱟᱡᱽ ᱨᱮ ᱜᱚᱲᱚ ᱫᱟᱲᱮᱭᱟᱢᱟᱭ? ᱦᱮᱸ, ᱥᱮᱨ ᱦᱚᱸᱭ ᱢᱮᱱ ᱠᱟᱫᱟ ᱡᱮ ᱱᱤᱭᱟᱹ ᱥᱟᱨᱴᱤᱯᱷᱤᱠᱮᱴ ᱠᱚ ᱢᱟᱱᱮ ᱟᱨᱢᱤ ᱨᱮ ᱵᱷᱚᱨᱛᱤ ᱞᱟᱹᱜᱤᱫ ᱢᱟᱱᱮ ᱫᱚᱨᱠᱟᱨᱟ ᱥᱮ ᱢᱟᱱᱮ ᱥᱩᱵᱤᱫᱷᱟᱜᱼᱟ ᱟᱨᱠᱤ ᱚᱱᱟ ᱥᱟᱨᱴᱤᱯᱷᱤᱠᱮᱴ᱾ ᱦᱟᱯᱮᱱ ᱟᱢ ᱪᱤᱞᱤ ᱦᱩᱭ ᱤᱪᱪᱷᱟᱹ ᱦᱮᱱᱟᱜ ᱛᱟᱢᱟ? ᱤᱧ ᱫᱚ ᱠᱚᱢᱟᱱᱰᱳ᱾ ᱠᱚᱢᱟᱱᱰᱳ? ᱦᱮᱸ᱾ ᱟᱪᱪᱷᱟ, ᱵᱟ, ᱟᱹᱰᱤ ᱱᱟᱯᱟᱭ᱾ ᱟᱞᱮ ᱫᱚ ᱩᱱ ᱥᱟᱺᱜᱤᱧ ᱵᱷᱟᱵᱽᱱᱟ ᱜᱮ ᱵᱟᱞᱮ ᱵᱷᱟᱵᱽᱱᱟ ᱠᱟᱱᱟ, ᱡᱟᱦᱟᱸ ᱫᱚ ᱦᱩᱭᱩᱜ ᱠᱟᱱᱟ ᱢᱤᱫᱴᱟᱝ ᱪᱤᱯ ᱠᱚᱢᱟᱱᱰᱳ, ᱢᱤᱫᱴᱟᱝ ᱡᱟᱭᱜᱟ ᱯᱷᱳᱨᱥ ᱠᱚᱨᱮᱱᱟᱜ, ᱟᱹᱰᱤ ᱱᱟᱯᱟᱭ᱾ ᱟᱫᱚ ᱛᱟᱦᱚᱞᱮ ᱠᱷᱟᱱ ᱱᱚᱜᱼᱚᱭ ᱡᱟᱦᱟᱸ ᱛᱤᱱ ᱫᱤᱱ ᱚᱲᱟᱜ ᱨᱮᱢ ᱛᱟᱦᱮᱱᱟ, ᱟᱫᱚ ᱱᱚᱜᱼᱚᱭ ᱮᱱᱮᱡ ᱥᱮᱨᱮᱧ ᱠᱚᱦᱚᱸ ᱟᱢ ᱪᱚᱨᱪᱟᱭ ᱛᱟᱵᱚᱱ ᱜᱮᱭᱟᱢ, ᱪᱮᱫ ᱠᱚ ᱨᱩ ᱫᱚᱢ ᱵᱟᱲᱟᱭᱟ? ᱟᱨ ᱢᱤᱫ ᱫᱷᱟᱣ ᱞᱟᱹᱭ ᱛᱟᱵᱚᱱ ᱥᱮ, ᱛᱩᱢᱫᱟᱹᱜ ᱴᱟᱢᱟᱠ ᱠᱚ᱾ ᱦᱮᱸ, ᱟᱨ ᱠᱤᱵᱳᱨᱰ᱾ ᱵᱟᱱᱟᱢ ᱠᱚ ᱮᱢᱱᱤ? ᱵᱟᱱᱟᱢ, ᱯᱷᱮᱱᱴᱚᱨ ᱵᱟᱱᱟᱢ ᱦᱚᱸᱧ ᱫᱟᱲᱮᱭᱟᱜ ᱜᱮᱭᱟ ᱛᱷᱚᱲᱟ ᱛᱷᱚᱲᱟ᱾ ᱟᱨ ᱵᱷᱟᱭᱞᱟᱝ ᱤᱧ ᱪᱮᱫ ᱮᱫᱟ ᱱᱤᱛᱚᱜ᱾ ᱟᱪᱪᱷᱟ, ᱟᱫᱚ ᱟᱢ ᱫᱚ ᱱᱚᱣᱟ ᱠᱚᱫᱚ ᱟᱢ ᱟᱢ ᱛᱮᱜᱮᱢ ᱥᱮᱬᱟᱭᱮᱫᱟ ᱫᱟᱲᱮᱭᱟᱜ ᱠᱟᱱᱟ ᱥᱮ ᱡᱟᱦᱟᱸᱭ ᱠᱚ ᱥᱮᱬᱟᱣᱟᱢ ᱠᱟᱱᱟ ᱠᱚ? ᱦᱮᱞᱯ ᱫᱚ ᱢᱟᱱᱮ ᱫᱤᱫᱤ ᱦᱚᱸᱭ ᱪᱮᱫ ᱟᱹᱫᱤᱧ ᱠᱟᱱᱟ, ᱟᱫᱚ ᱢᱟᱱᱮ ᱤᱭᱩᱴᱩᱵᱽ ᱠᱷᱚᱱ ᱤᱧ ᱥᱮᱬᱟᱭᱮᱫᱟ᱾ ᱟᱪᱪᱷᱟ, ᱟᱢ ᱫᱚ ᱥᱮᱨᱮᱧ ᱦᱚᱸᱢ ᱞᱟᱹᱭᱫᱟ, ᱪᱮᱫ ᱠᱚ ᱥᱮᱨᱮᱧ ᱮᱢ ᱵᱟᱰᱟᱭᱟ? ᱥᱮᱨᱮᱧ ᱫᱚ ᱡᱚᱛᱚ ᱞᱮᱠᱟᱱ ᱜᱮ᱾ ᱡᱚᱛᱚ ᱜᱮᱢ ᱥᱮᱨᱮᱧ ᱫᱟᱲᱮᱭᱟᱜ ᱜᱮᱭᱟ? ᱦᱮᱸ᱾ ᱟᱢ ᱫᱤᱫᱤ ᱥᱚᱸᱜᱮᱢ ᱥᱮᱨᱮᱧ ᱵᱟᱲᱟ ᱟᱠᱟᱫᱟ, ᱡᱟᱦᱟᱸ ᱥᱴᱮᱡᱽ ᱯᱨᱳᱜᱨᱟᱢ ᱠᱚᱢ ᱠᱚᱨᱟᱣ ᱟᱠᱟᱫᱟ? ᱤᱧ ᱫᱤᱫᱤ ᱥᱟᱛᱮ ᱫᱚ ᱵᱟᱝ, ᱤᱧ ᱢᱟᱱᱮ ᱮᱠᱞᱟ ᱜᱮ ᱟᱨᱠᱤ᱾ ᱟᱢ ᱜᱮ ᱟᱥᱟᱢ ᱨᱮ᱾ ᱮᱠᱞᱟ ᱜᱮᱢ ᱥᱮᱨᱮᱧ᱾ ᱪᱮᱫ ᱠᱚ ᱥᱮᱨᱮᱧ ᱮᱢ, ᱮᱢᱱᱤ ᱴᱨᱮᱰᱤᱥᱚᱱ ᱥᱮ ᱢᱚᱰᱟᱨᱱ ᱥᱮᱨᱮᱧ, ᱪᱮᱫ ᱠᱚᱢ ᱵᱟᱲᱟᱭᱟ? ᱴᱨᱮᱰᱤᱥᱚᱱ ᱜᱮ᱾ ᱴᱨᱮᱰᱤᱥᱚᱱ ᱜᱮ ᱥᱮᱨᱮᱧ᱾ ᱚᱱᱠᱟ ᱢᱤᱫᱴᱟᱝ ᱥᱮᱨᱮᱧ ᱜᱟᱱᱮᱢ ᱫᱤᱥᱟᱹ ᱫᱟᱲᱮᱭᱟᱜᱼᱟ? ᱞᱟᱹᱭ ᱫᱟᱲᱮᱭᱟᱜ ᱟᱢ? ᱟᱪᱪᱷᱟ, ᱱᱤᱛ ᱫᱚ ᱵᱟᱢ ᱞᱟᱹᱭ ᱨᱮᱦᱚᱸ ᱛᱟᱭᱚᱢ ᱫᱟᱨᱟᱢ ᱥᱮᱨᱮᱧ ᱠᱚ ᱟᱸᱡᱚᱢ ᱟᱵᱚᱱᱟ᱾ ᱟᱪᱪᱷᱟ, ᱟᱢ ᱫᱚ ᱦᱟᱯᱮᱱ ᱫᱚᱢ ᱞᱟᱹᱭᱮᱫ ᱛᱟᱵᱚᱱᱟ ᱠᱚᱢᱮᱱᱰᱚᱜ ᱟᱢ, ᱟᱨ ᱱᱤᱛ ᱫᱚ ᱦᱩᱭᱩᱜ ᱠᱟᱱᱟ ᱯᱟᱲᱦᱟᱜ ᱠᱟᱱ ᱛᱟᱵᱚᱱᱟᱢ, ᱯᱟᱲᱦᱟᱣ ᱦᱚᱸ ᱱᱟᱯᱟᱭ ᱛᱮ ᱯᱟᱲᱦᱟᱜ ᱛᱟᱵᱚᱱ ᱢᱮ, ᱟᱨ ᱠᱚᱢᱮᱱᱰᱚ ᱟᱢᱟᱝ ᱡᱟᱦᱟᱸ ᱵᱷᱟᱵᱽᱱᱟ ᱚᱱᱟ ᱥᱟᱹᱨᱤ ᱠᱚᱜ ᱢᱟ᱾ ᱴᱷᱤᱠ ᱜᱮᱭᱟ ᱵᱟᱹᱵᱩ, ᱟᱹᱰᱤ ᱢᱟᱨᱟᱝ ᱦᱟᱨᱟ ᱠᱚᱜ ᱢᱮ᱾ ᱚᱱᱟ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱟᱹᱰᱤ ᱟᱹᱰᱤ ᱟᱢ ᱛᱷᱩᱢ ᱟᱥᱤᱨᱵᱟᱫᱽ ᱞᱮ ᱵᱟᱰᱟᱭ ᱦᱚᱪᱚᱭᱮᱫ ᱢᱮᱭᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱢᱮ᱾ ᱢᱟ ᱟᱸᱡᱚᱢ ᱠᱮᱫ ᱛᱟᱵᱚᱱᱟᱯᱮ ᱥᱟᱨ ᱥᱟᱹᱜᱩᱱ ᱴᱤᱵᱷᱤ ᱨᱮᱱ ᱢᱤᱫᱴᱟᱝ ᱵᱟᱹᱵᱩ, ᱡᱟᱦᱟᱸᱭ ᱫᱚ ᱦᱩᱭᱩᱜ ᱠᱟᱱᱟ ᱮᱠᱥᱮᱯᱥᱚᱱᱟᱞ ᱢᱤᱫᱴᱟᱝ ᱠᱮᱨᱤᱭᱟᱨ ᱟᱛᱮ ᱞᱟᱦᱟᱜ ᱠᱟᱱᱟᱭ, ᱡᱟᱦᱟᱸᱭ ᱫᱚ ᱟᱵᱚ ᱡᱟᱦᱟᱸ ᱯᱷᱩᱴᱵᱚᱞ ᱠᱨᱤᱠᱮᱴ ᱨᱮᱜᱮ ᱡᱟᱦᱟᱸ ᱨᱮᱵᱚᱱ ᱢᱟᱛᱟᱣ ᱵᱚᱱ ᱛᱟᱦᱮᱱᱟ, ᱩᱱᱤ ᱫᱚ ᱚᱱᱟ ᱠᱚ ᱵᱟᱝ ᱠᱟᱛᱮᱫ ᱡᱟᱦᱟᱸ ᱫᱚ ᱢᱤᱫᱴᱟᱝ ᱰᱤᱯᱷᱮᱱᱥ ᱞᱮᱠᱟᱱ ᱡᱟᱭᱜᱟ ᱨᱮ, ᱢᱤᱫᱴᱟᱝ ᱪᱤᱯ ᱡᱟᱭᱜᱟ ᱨᱮ ᱪᱟᱞᱟᱣ ᱫᱟᱲᱮᱭᱟᱜᱼᱟ, ᱠᱚᱢᱟᱱᱰᱳ ᱞᱮᱠᱟᱱ ᱡᱟᱭᱜᱟ, ᱚᱱᱠᱟᱱ ᱵᱷᱟᱵᱽᱱᱟ ᱦᱮᱡ ᱮᱱᱟ ᱠᱞᱟᱥ 9 ᱠᱷᱚᱱ ᱜᱮ᱾ ᱢᱟ ᱮᱱᱠᱷᱟᱱ ᱥᱟᱱᱟᱢ ᱠᱚ ᱩᱱᱤ ᱛᱷᱩᱢ ᱫᱟᱲᱮ ᱪᱟᱞᱟᱭ ᱯᱮ᱾ ᱢᱟ ᱥᱟᱱᱟᱢ ᱠᱚᱜᱮ ᱡᱚᱦᱟᱨ ᱜᱮ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾